ᱥᱟᱱᱟᱢ ᱠᱚ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱛᱮᱦᱮᱧᱟᱜ ᱞᱟᱭᱤᱵᱷ ᱠᱞᱟᱥ ᱮᱛᱚᱦᱚᱵ ᱦᱩᱭᱩᱜ ᱠᱟᱱᱟ, ᱡᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱥᱟᱨᱡᱚᱢ ᱜᱤᱨᱟᱹ ᱦᱩᱰᱤᱧ ᱠᱟᱹᱦᱱᱤ᱾ ᱟᱨ ᱱᱚᱣᱟ ᱠᱟᱹᱦᱱᱤ ᱫᱚ ᱡᱟᱦᱟᱸ ᱫᱚ ᱜᱷᱟᱨᱚᱸᱡᱽ ᱦᱩᱰᱤᱧ ᱠᱟᱹᱦᱱᱤ ᱡᱟᱦᱟᱸ ᱯᱩᱛᱷᱤ ᱢᱮᱱᱟᱜ ᱟᱠᱟᱫᱟ, ᱱᱮᱴ ᱨᱮᱱᱟᱜ ᱥᱤᱞᱮᱵᱟᱥ ᱨᱮ, ᱚᱱᱟ ᱞᱮᱠᱟᱛᱮ ᱱᱚᱣᱟ ᱫᱚ ᱥᱮᱞᱮᱫ ᱢᱮᱱᱟᱜ ᱟᱠᱟᱫᱟ᱾ ᱚᱱᱟ ᱞᱮᱠᱟᱛᱮ ᱱᱚᱣᱟ ᱨᱮᱱᱟᱜ ᱡᱟᱦᱟᱸ ᱜᱟᱞᱚᱪ ᱛᱮᱱᱟᱜ ᱥᱟᱛᱟᱢ ᱥᱮᱵᱚᱱ ᱚᱱᱟ ᱠᱟᱹᱦᱱᱤ ᱵᱚᱱ ᱯᱟᱲᱦᱟᱣᱟ, ᱟᱨ ᱚᱱᱟ ᱞᱮᱠᱟᱛᱮ ᱱᱚᱣᱟ ᱠᱟᱹᱦᱱᱤ ᱫᱚᱵᱚᱱ ᱯᱟᱲᱦᱟᱜᱼᱟ᱾ ᱟᱨ ᱱᱚᱣᱟ ᱠᱷᱚᱱᱟᱜ ᱡᱟᱦᱟᱸ ᱞᱮᱠᱟ ᱠᱩᱠᱞᱤ ᱠᱚ ᱦᱤᱡᱩᱜᱼᱟ, ᱚᱱᱟ ᱠᱩᱠᱞᱤ ᱠᱚᱵᱚᱱ ᱜᱟᱞᱚᱪᱟ, ᱦᱮᱸᱥᱮ᱾ ᱛᱚ ᱱᱤᱭᱟᱹ ᱢᱟᱲᱟᱝ ᱦᱚᱸ ᱢᱤᱫᱴᱟᱝ ᱡᱟᱦᱟᱸ ᱠᱟᱹᱦᱱᱤ ᱵᱚᱱ ᱯᱟᱲᱦᱟᱣ ᱟᱠᱟᱱᱟ, ᱢᱮᱱᱫᱚ ᱡᱟᱱ ᱦᱟᱯᱟ, ᱚᱱᱟ ᱦᱚᱸ ᱱᱚᱣᱟ ᱜᱷᱟᱨᱚᱸᱡᱽ ᱯᱩᱛᱷᱤ ᱨᱮ, ᱜᱷᱟᱨᱚᱸᱡᱽ ᱡᱟᱦᱟᱸ ᱠᱟᱹᱦᱱᱤ ᱯᱩᱛᱷᱤ ᱠᱟᱱᱟ, ᱚᱱᱟᱨᱮ ᱢᱮᱱᱟᱜ ᱟᱠᱟᱫᱟ, ᱦᱮᱸᱥᱮ᱾ ᱛᱚ ᱚᱱᱠᱟᱜᱮ ᱡᱟᱦᱟᱸ ᱠᱚ ᱱᱮᱴ ᱥᱤᱞᱮᱵᱟᱥ ᱨᱮ ᱢᱮᱱᱟᱜ ᱟᱠᱟᱫᱟ ᱠᱟᱹᱦᱱᱤ ᱠᱚ, ᱚᱱᱟ ᱠᱟᱹᱦᱱᱤ ᱠᱚᱵᱚᱱ ᱯᱟᱲᱦᱟᱜᱼᱟ, ᱥᱟᱱᱟᱢ ᱠᱟᱹᱦᱱᱤ ᱠᱚᱜᱮ, ᱦᱮᱸᱥᱮ᱾ ᱡᱮᱦᱮᱛᱩ ᱟᱵᱚᱣᱟᱜ ᱡᱟᱦᱟᱸ ᱡᱩᱱ ᱥᱮ ᱡᱩᱞᱟᱭ ᱨᱮ ᱡᱟᱦᱟᱸ ᱱᱮᱴ ᱵᱤᱱᱤᱰ ᱦᱩᱭᱩᱜᱼᱟ, ᱡᱮ ᱱᱚᱣᱟ ᱥᱤᱞᱮᱵᱟᱥ ᱠᱟᱵᱷᱟᱨ ᱨᱮᱱᱟᱜ ᱡᱟᱦᱟᱸ ᱠᱟᱛᱷᱟ ᱢᱮᱱ ᱦᱩᱭ ᱠᱟᱱᱟ, ᱚᱱᱟ ᱵᱚᱱ ᱠᱟᱵᱷᱟᱨᱟ ᱥᱮ ᱠᱟᱵᱷᱟᱨ ᱨᱮᱱᱟᱜ ᱵᱚᱱ ᱨᱤᱠᱟᱹᱭᱟ, ᱦᱮᱸᱥᱮ᱾ ᱛᱚ ᱢᱟ ᱮᱱᱠᱷᱟᱱ ᱡᱟᱦᱟᱸᱭ ᱠᱚ ᱞᱟᱭᱤᱵᱷ ᱨᱮ ᱟᱹᱣᱨᱤ ᱵᱚᱱ ᱦᱤᱡᱩᱜ ᱛᱟᱵᱚᱱᱟ, ᱛᱚ ᱞᱚᱜᱚᱱ ᱡᱚᱭᱮᱱᱚᱜ ᱛᱟᱵᱚᱱ ᱯᱮ᱾ ᱠᱤᱪᱷᱩ ᱫᱤᱱ ᱛᱚ ᱜᱳᱞᱢᱟᱞ ᱟᱠᱟᱱᱟ, ᱞᱟᱭᱤᱵᱷ ᱠᱞᱟᱥ ᱨᱮᱜᱩᱞᱟᱨᱤᱴᱤ ᱵᱟᱝ ᱦᱩᱭ ᱟᱠᱟᱱᱟ, ᱦᱮᱸᱥᱮ᱾ ᱛᱚ ᱡᱟᱦᱟᱸ ᱫᱚ ᱤᱧᱟᱹᱜ ᱠᱟᱹᱴᱤᱡ ᱨᱩᱣᱟᱹᱜ ᱠᱟᱱ ᱛᱟᱦᱮᱸ ᱠᱟᱱᱟ, ᱚᱱᱟ ᱦᱚᱛᱮᱡ ᱛᱮ ᱞᱟᱭᱤᱵᱷ ᱠᱞᱟᱥ ᱠᱚᱨᱟᱣ ᱵᱟᱝ ᱜᱟᱱᱚᱜ ᱠᱟᱱ ᱛᱟᱦᱮᱸ ᱠᱟᱱᱟ᱾ ᱛᱚ ᱪᱮᱥᱴᱟ ᱦᱩᱭᱩᱜ ᱠᱟᱱᱟ ᱡᱮ ᱟᱨᱚ ᱠᱚᱱᱴᱤᱱᱤᱭᱩ ᱥᱮ ᱨᱮᱜᱩᱞᱟᱨ ᱱᱚᱣᱟ ᱠᱞᱟᱥ ᱫᱚ ᱪᱟᱹᱞᱩ ᱦᱩᱭᱩᱜᱼᱟ, ᱦᱮᱸᱥᱮ᱾ ᱟᱨ ᱵᱟᱝᱠᱷᱟᱱ ᱡᱟᱦᱟᱸ ᱥᱤᱞᱮᱵᱟᱥ ᱠᱟᱱᱟ, ᱚᱱᱟ ᱥᱤᱞᱮᱵᱟᱥ ᱵᱟᱝ ᱢᱮᱠᱟᱯ ᱜᱟᱱᱚᱜᱼᱟ᱾ ᱛᱚ ᱡᱟᱭᱦᱳᱠ ᱠᱟᱱᱟ, ᱛᱚ ᱱᱤᱛᱚᱜ ᱫᱚ ᱦᱚᱭᱛᱳ ᱥᱟᱱᱟᱢ ᱠᱚ ᱟᱹᱣᱨᱤ ᱯᱮ ᱵᱩᱡᱷᱟᱹᱣᱟ ᱡᱮ ᱠᱞᱟᱥ ᱦᱩᱭᱩᱜᱼᱟ ᱥᱮ ᱵᱟᱝ ᱦᱩᱭᱩᱜᱼᱟ᱾ ᱛᱚ ᱚᱱᱟ ᱞᱮᱠᱟᱛᱮ ᱞᱟᱭᱤᱵᱷ ᱨᱮ ᱦᱚᱭᱛᱳ ᱵᱟᱯᱮ ᱡᱚᱭᱮᱱᱚᱜ ᱠᱟᱱᱟ᱾ ᱛᱚ ᱛᱮᱦᱮᱧ ᱫᱚ ᱱᱚᱣᱟ ᱡᱟᱦᱟᱸ ᱥᱟᱨᱡᱚᱢ ᱜᱤᱨᱟᱹ, ᱥᱟᱨᱡᱚᱢ ᱥᱟᱠᱟᱢ ᱪᱤᱨᱟᱹᱭᱮᱱᱟ᱾ ᱛᱚ ᱱᱚᱣᱟ ᱠᱟᱹᱦᱱᱤ ᱡᱟᱦᱟᱸ ᱢᱮᱱᱟᱜ ᱟᱠᱟᱫᱟ, ᱚᱱᱟ ᱠᱟᱹᱦᱱᱤᱠᱟᱨ ᱫᱚ ᱠᱨᱤᱥᱱᱚ ᱪᱚᱱᱫᱨᱚ ᱴᱩᱰᱩ ᱜᱚᱢᱠᱮ ᱠᱟᱱᱟᱭ᱾ ᱟᱨ ᱱᱚᱣᱟ ᱠᱟᱹᱦᱱᱤ ᱛᱟᱞᱟᱛᱮ ᱟᱵᱚ ᱵᱚᱱ ᱵᱟᱰᱟᱭᱟ ᱡᱮ ᱥᱟᱨᱡᱚᱢ ᱥᱟᱠᱟᱢ ᱛᱤᱨᱮᱠᱚ ᱪᱤᱨᱟᱹᱭᱟ, ᱪᱮᱫᱟᱜ ᱠᱚ ᱪᱤᱨᱟᱹᱭᱟ, ᱦᱮᱸ ᱥᱮ, ᱱᱚᱣᱟ ᱠᱟᱹᱦᱱᱤ ᱛᱟᱞᱟ ᱛᱮᱜᱮ ᱵᱚᱱ ᱵᱟᱰᱟᱭ ᱧᱟᱢ ᱫᱟᱲᱮᱭᱟᱜᱼᱟ᱾ ᱛᱚ ᱱᱚᱰᱮ ᱡᱟᱦᱟᱸ ᱠᱟᱹᱦᱱᱤ ᱢᱮᱱᱟᱜᱼᱟ, ᱚᱱᱟ ᱯᱟᱲᱦᱟᱣ ᱵᱚᱱ ᱮᱛᱚᱦᱚᱵ ᱞᱟᱹᱜᱤᱫ᱾ ᱪᱚᱞᱚ ᱛᱟᱦᱚᱞᱮ᱾ ᱱᱚᱰᱮ ᱞᱟᱹᱭᱫᱟᱭ, ᱟᱜᱷᱟᱲ ᱵᱚᱸᱜᱟ ᱠᱩᱱᱟᱹᱢᱤ ᱧᱤᱫᱟᱹ ᱛᱮᱨᱫᱮᱡ ᱢᱟᱨᱥᱟᱞ᱾ ᱠᱟᱹᱥᱤᱰᱤᱦᱤ ᱟᱛᱳ ᱨᱮᱱᱟᱜ ᱥᱩᱲᱤ ᱴᱚᱞᱟ ᱡᱤᱞᱤᱧ ᱯᱤᱸᱰᱟᱹ ᱨᱮ ᱠᱨᱤᱥᱱᱚ ᱵᱟᱹᱵᱩ ᱫᱚᱭ ᱫᱩᱲᱩᱵ ᱟᱠᱟᱱᱟ᱾ ᱦᱮᱸᱥᱮ, ᱥᱤᱸᱜᱟᱹᱲ ᱫᱟᱠᱟ ᱡᱚᱢ ᱚᱠᱛᱮ ᱟᱛᱳ ᱨᱮ ᱵᱤᱡᱽᱞᱤ ᱵᱟᱹᱛᱤ ᱵᱟᱹᱱᱩᱜ ᱟᱱᱟᱝ, ᱛᱚ ᱮᱱ ᱨᱮᱦᱚᱸ ᱜᱚᱴᱟ ᱠᱩᱞᱦᱤ ᱰᱤᱜᱽ ᱰᱤᱜᱽ ᱢᱟᱨᱥᱟᱞ ᱟᱠᱟᱱᱟ᱾ ᱠᱚᱪᱟ ᱴᱚᱞᱟ ᱨᱮᱱᱟᱜ ᱠᱟᱢᱟᱨ ᱚᱲᱟᱜ ᱨᱮ ᱠᱟᱢᱟᱨᱥᱟᱞ ᱨᱮᱱᱟᱜ ᱥᱟᱞ ᱥᱮᱸᱜᱮᱞ ᱥᱟᱞᱜᱟᱜ ᱠᱟᱱᱟ ᱦᱩᱨᱩᱢ ᱦᱩᱨᱩᱢ ᱨᱮᱭᱟᱲ ᱯᱩᱞᱩᱭ ᱯᱩᱞᱩᱭ ᱦᱚᱭᱛᱮ᱾ ᱦᱮᱸᱥᱮ? ᱛᱚ ᱱᱚᱣᱟ ᱞᱮᱠᱟᱛᱮ ᱢᱤᱫᱴᱟᱝ ᱱᱚᱰᱮ ᱡᱟᱦᱟᱸ ᱵᱚᱱ ᱪᱤᱛᱟᱹᱨ ᱵᱚᱱ ᱧᱮᱞ ᱮᱫᱟ, ᱟᱜᱷᱟᱲ ᱵᱚᱸᱜᱟ, ᱢᱮᱱᱫᱚ ᱨᱮᱭᱟᱲ ᱮᱛᱚᱦᱚᱵᱚᱜ ᱠᱟᱱᱟ᱾ ᱦᱮᱸᱥᱮ? ᱛᱚ ᱚᱱᱠᱟᱱᱟᱜ ᱠᱩᱱᱟᱹᱢᱤ ᱧᱤᱫᱟᱹ ᱨᱮ ᱛᱤᱞᱟᱹ ᱚᱠᱟ ᱟᱛᱳ ᱨᱮᱱᱟᱜ ᱠᱟᱛᱷᱟ ᱱᱚᱰᱮ ᱞᱟᱹᱭᱚᱜ ᱠᱟᱱᱟ? ᱠᱟᱹᱥᱤᱰᱤ ᱟᱛᱳ ᱨᱮᱱᱟᱜ, ᱦᱮᱸ, ᱥᱩᱲᱤ ᱴᱚᱞᱟ᱾ ᱛᱚ ᱟᱛᱳ ᱦᱚᱭᱛᱳ ᱢᱟᱨᱟᱝ ᱜᱮᱭᱟ, ᱛᱚ ᱡᱟᱦᱟᱸ ᱠᱚ ᱞᱟᱹᱭ ᱢᱮᱛᱟᱜ ᱠᱟᱱᱟ ᱥᱩᱲᱤ ᱴᱚᱞᱟ ᱢᱮᱱᱛᱮ ᱢᱤᱫᱴᱟᱝ ᱯᱟᱲᱟ ᱥᱮ ᱢᱤᱫᱴᱟᱝ ᱰᱤ ᱠᱚ ᱧᱩᱛᱩᱢ ᱠᱟᱣᱫᱟ᱾ ᱡᱤᱞᱤᱧ ᱯᱤᱸᱰᱟᱹ ᱨᱮ ᱠᱤᱥᱩᱱ ᱵᱟᱹᱵᱩ ᱱᱚᱰᱮ ᱢᱤᱫᱴᱟᱝ ᱡᱟᱦᱟᱸ ᱱᱚᱣᱟ ᱦᱩᱰᱤᱧ ᱠᱟᱹᱦᱱᱤ ᱨᱮ ᱡᱟᱦᱟᱸᱭ ᱪᱩᱨᱤᱛ ᱪᱤᱱᱦᱟᱹ ᱢᱤᱫᱴᱟᱝ ᱵᱚᱱ ᱵᱟᱰᱟᱭ ᱧᱟᱢᱮ ᱠᱟᱱᱟ, ᱠᱤᱥᱩᱱ ᱵᱟᱹᱵᱩᱭ ᱫᱩᱲᱩᱵ ᱟᱠᱟᱱᱟ ᱥᱤᱸᱜᱟᱹᱲ ᱫᱟᱠᱟ ᱡᱚᱢ ᱚᱠᱛᱮ᱾ ᱢᱟᱱᱮ ᱥᱤᱸᱜᱟᱹᱲ ᱢᱮᱱᱫᱚ ᱡᱟᱦᱟᱸ ᱫᱚ ᱟᱹᱭᱩᱵ ᱥᱮ ᱟᱵᱚ ᱠᱤᱫᱩᱵ ᱵᱚᱱ ᱢᱮᱛᱟᱜ ᱠᱟᱱᱟ, ᱩᱱ ᱚᱠᱛᱚ ᱨᱮᱱᱟᱜ ᱠᱟᱛᱷᱟ ᱱᱚᱰᱮ ᱞᱟᱹᱭ ᱫᱟᱭ᱾ ᱟᱛᱳ ᱨᱮ ᱵᱤᱡᱽᱞᱤ ᱵᱟᱹᱛᱤ ᱵᱟᱹᱱᱩᱜ ᱨᱮᱦᱚᱸ, ᱵᱟᱹᱱᱩᱜ ᱟᱱᱟᱝ, ᱮᱱ ᱨᱮᱦᱚᱸ ᱜᱚᱴᱟ ᱠᱩᱞᱦᱤ ᱰᱤᱜᱽᱰᱤᱜᱟᱹ ᱢᱟᱨᱥᱟᱞ ᱟᱠᱟᱱᱟ᱾ ᱪᱮᱫ ᱛᱮ? ᱠᱚᱪᱟ ᱴᱚᱞᱟ ᱨᱮᱱᱟᱜ ᱡᱟᱦᱟᱸ ᱠᱟᱢᱟᱨ ᱚᱲᱟᱜ ᱨᱮ ᱠᱟᱢᱟᱨᱥᱟᱞ ᱨᱮᱱᱟᱜ ᱡᱟᱦᱟᱸ ᱥᱮᱸᱜᱮᱞ ᱡᱩᱞᱩᱜ ᱠᱟᱱᱟ, ᱦᱮᱸ, ᱥᱟᱞ ᱥᱮᱸᱜᱮᱞ ᱥᱟᱞᱜᱟᱜ ᱠᱟᱱᱟ ᱦᱩᱨᱩᱢ ᱦᱩᱨᱩᱢ, ᱛᱚ ᱚᱱᱟ ᱨᱮᱱᱟᱜ ᱯᱩᱞᱩᱭ ᱯᱩᱞᱩᱭ ᱦᱚᱭ ᱛᱮ, ᱢᱮᱱᱫᱚ ᱟᱜᱷᱟᱲ ᱵᱚᱸᱜᱟ ᱨᱮ ᱡᱟᱦᱟᱸ ᱫᱚ ᱦᱤᱸᱥᱤᱫ ᱦᱚᱭ ᱥᱮ ᱯᱩᱞᱩᱭ ᱯᱩᱞᱩᱭ ᱦᱚᱭ ᱵᱚᱱ ᱢᱮᱛᱟᱜ ᱠᱟᱱᱟ, ᱚᱱᱟ ᱨᱮᱱᱟᱜ ᱡᱟᱦᱟᱸ ᱫᱚ ᱠᱟᱢᱟᱨᱥᱟᱞ ᱨᱮ ᱡᱟᱦᱟᱸ ᱫᱚ ᱦᱚᱭ ᱠᱚ ᱮᱢᱟᱜᱼᱟ ᱥᱮ ᱠᱚ ᱤᱭᱟᱹ ᱠᱟᱛᱮ ᱠᱚ ᱡᱩᱞᱟ, ᱚᱱᱮ ᱚᱱᱠᱟ ᱡᱮ ᱮᱢᱱᱤ ᱛᱮᱜᱮ ᱟᱡ ᱛᱮᱜᱮ ᱡᱮ ᱯᱩᱞᱩᱭ ᱯᱩᱞᱩᱭ ᱦᱚᱭ ᱛᱮ ᱟᱥᱟᱲ ᱵᱚᱸᱜᱟ ᱨᱮᱱᱟᱜ ᱡᱟᱦᱟᱸ ᱦᱚᱭ, ᱚᱱᱟᱛᱮ ᱠᱤᱱᱛᱩ ᱠᱟᱢᱟᱨᱥᱟᱞ ᱪᱤᱠᱟᱹᱜ ᱠᱟᱱᱟ, ᱚᱱᱟ ᱨᱮᱱᱟᱜ ᱡᱟᱦᱟᱸ ᱠᱚᱭᱞᱟ ᱥᱮ ᱟᱝᱜᱽᱨᱟ ᱠᱚ ᱪᱤᱠᱟᱹᱜ ᱠᱟᱱᱟ, ᱟᱡ ᱛᱮᱜᱮ ᱦᱩᱨᱩᱢ ᱦᱩᱨᱩᱢ ᱚᱱᱠᱟ ᱧᱮᱞᱚᱜ ᱠᱟᱱᱟ᱾ ᱚᱱᱟ ᱨᱮᱱᱟᱜ ᱡᱟᱦᱟᱸ ᱛᱟᱨᱟᱥ ᱛᱮ ᱱᱚᱣᱟ ᱫᱚ ᱠᱤᱱᱛᱩ ᱪᱮᱫ ᱮ ᱞᱟᱹᱭᱫᱟᱭ ᱡᱮ ᱠᱩᱞᱦᱤ ᱪᱤᱠᱟᱹ ᱠᱟᱱᱟ, ᱢᱟᱨᱥᱟᱞ ᱠᱟᱱ ᱞᱮᱠᱟᱭ ᱢᱚᱱᱮᱭᱮᱫ ᱠᱟᱱᱟ᱾ ᱦᱮᱸ, ᱚᱱᱟ ᱥᱩᱨ ᱨᱮ ᱢᱮᱱᱟᱜ ᱫᱟᱹᱠᱷᱤᱱ ᱴᱩᱰᱩ ᱛᱟᱠᱚ ᱚᱲᱟᱜ ᱨᱮ ᱫᱚ ᱢᱤᱫ ᱵᱟᱨ ᱦᱚᱲᱟᱜ ᱨᱚᱲ ᱟᱸᱡᱚᱢᱚᱜ ᱠᱟᱱᱟ᱾ ᱛᱚ ᱱᱚᱰᱮ ᱟᱨ ᱢᱤᱫᱴᱟᱝ ᱧᱩᱛᱩᱢ ᱵᱚᱱ ᱧᱟᱢ ᱮᱫᱟ, ᱡᱟᱦᱟᱸ ᱫᱚ ᱫᱟᱹᱠᱷᱤᱱ ᱴᱩᱰᱩ, ᱦᱮᱸ ᱥᱮ᱾ ᱱᱚᱰᱮ ᱛᱟᱦᱚᱞᱮ ᱠᱤᱥᱚᱱ ᱵᱟᱹᱵᱩ ᱟᱨ ᱫᱟᱹᱠᱷᱤᱱ ᱴᱩᱰᱩᱣᱟᱜ ᱧᱩᱛᱩᱢ ᱱᱚᱰᱮ ᱵᱟᱰᱟᱭ ᱧᱟᱢᱚᱜ ᱠᱟᱱᱟ᱾ ᱪᱮᱫ ᱨᱮᱱᱟᱜ ᱚᱠᱚᱭ ᱵᱟᱰᱟᱭ, ᱦᱮᱸ ᱥᱮ᱾ ᱛᱚ ᱩᱱᱠᱩ ᱪᱮᱫ ᱨᱮᱭᱟᱜ ᱚᱠᱚᱭ ᱵᱟᱰᱟᱭ ᱞᱟᱹᱭ ᱫᱟᱭ᱾ ᱱᱚᱝᱠᱟ ᱠᱟᱛᱮᱫ ᱚᱠᱛᱚ ᱨᱮ, ᱱᱚᱝᱠᱟᱱ ᱚᱠᱛᱚ ᱨᱮ ᱫᱟᱹᱠᱷᱤᱱ ᱴᱩᱰᱩ ᱦᱚᱸᱭ ᱫᱟᱹᱲ ᱟᱠᱟᱫᱼᱟ ᱥᱩᱲᱤ ᱴᱚᱞᱟ ᱠᱩᱞᱦᱤ ᱠᱩᱞᱦᱤ ᱛᱮ, ᱦᱮᱸ ᱥᱮ᱾ ᱟᱨ ᱢᱤᱫᱴᱟᱝ ᱡᱟᱦᱟᱸ ᱫᱚ ᱥᱩᱲᱤ ᱴᱚᱞᱟ ᱨᱮᱱᱟᱜ ᱡᱟᱦᱟᱸ ᱠᱟᱹᱦᱱᱤ ᱱᱚᱰᱮ, ᱥᱩᱲᱤ ᱴᱚᱞᱟ ᱟᱛᱳ ᱨᱮᱱᱟᱜ ᱡᱟᱦᱟᱸ ᱠᱟᱛᱷᱟ ᱵᱚᱱ ᱞᱟᱹᱭᱫᱟ ᱡᱮ ᱵᱤᱡᱽᱞᱤ ᱵᱟᱹᱛᱤ ᱵᱟᱹᱱᱩᱜ ᱟᱠᱟᱫᱟ, ᱠᱤᱱᱛᱩ ᱡᱟᱦᱟᱸ ᱫᱚ ᱠᱟᱢᱟᱨᱥᱟᱞ ᱨᱮᱱᱟᱜ ᱡᱟᱦᱟᱸ ᱟᱝᱜᱽᱨᱟ ᱠᱟᱱᱟ, ᱚᱱᱟᱛᱮ ᱠᱤᱱᱛᱩ ᱠᱩᱞᱦᱤ ᱟᱸᱜᱟ ᱟᱠᱟᱱ ᱞᱮᱠᱟ ᱥᱮ ᱢᱟᱨᱥᱟᱞ ᱛᱮᱨᱫᱮᱡ ᱞᱮᱠᱟ ᱧᱮᱞᱚᱜ ᱠᱟᱱᱟ, ᱦᱮᱸ ᱥᱮ᱾ ᱟᱨ ᱚᱱᱟ ᱠᱩᱞᱦᱤ ᱛᱮ ᱚᱠᱚᱭ ᱫᱟᱹᱲᱟᱜ ᱠᱟᱱᱟ? ᱡᱮ ᱫᱟᱹᱠᱷᱤᱱ ᱴᱩᱰᱩᱭ ᱫᱟᱹᱲ ᱟᱠᱟᱫᱟ ᱥᱩᱲᱤ ᱴᱚᱞᱟ ᱠᱩᱞᱦᱤ ᱠᱩᱞᱦᱤ ᱛᱮ᱾ ᱫᱟᱹᱲ ᱪᱟᱞᱟᱣ ᱮᱱᱟᱭ ᱠᱤᱥᱚᱱ ᱵᱟᱹᱵᱩ ᱴᱷᱮᱱ, ᱦᱮᱸ ᱥᱮ᱾ ᱠᱤᱥᱚᱱ ᱵᱟᱹᱵᱩ ᱡᱟᱦᱟᱸ ᱫᱚᱭ ᱫᱩᱲᱩᱵ ᱞᱮᱱ ᱠᱟᱱᱟ ᱯᱤᱸᱰᱟᱹ ᱨᱮ, ᱩᱱᱤ ᱴᱷᱮᱱ ᱠᱤᱱᱛᱩᱭ ᱪᱟᱞᱟᱣ ᱮᱱᱟ, ᱦᱮᱸ ᱥᱮ᱾ ᱛᱚ ᱠᱤᱥᱚᱱ ᱵᱟᱹᱵᱩ ᱮ ᱢᱮᱱ ᱠᱮᱜᱼᱟ, "ᱚᱠᱚᱭ ᱠᱟᱱᱟᱢ?" "ᱫᱟᱫᱟ, ᱤᱧ ᱜᱮ᱾ ᱪᱮᱫ ᱞᱟᱹᱜᱤᱫ ᱮᱢ ᱫᱟᱹᱲ ᱟᱠᱟᱫᱼᱟ ᱱᱩᱱᱟᱹᱜ ᱧᱤᱫᱟᱹ ᱫᱚ?" ᱦᱮᱸ ᱥᱮ᱾ ᱫᱟᱹᱠᱷᱤᱱ ᱴᱩᱰᱩᱭ ᱢᱮᱱ ᱠᱮᱜᱼᱟ, "ᱫᱟᱫᱟ, ᱪᱮᱫ ᱞᱮᱠᱟᱧ ᱥᱚ ᱠᱟᱱᱟ?" ᱠᱤᱥᱚᱱ ᱵᱟᱹᱵᱩᱭ ᱢᱮᱱ ᱠᱮᱜᱼᱟ, "ᱱᱟᱯᱟᱭ ᱜᱮᱛᱚᱢ ᱥᱚ ᱠᱟᱱᱟ᱾ ᱦᱮᱸ, ᱞᱟᱠᱥ ᱥᱟᱵᱚᱱ, ᱞᱟᱠᱥ ᱥᱟᱵᱚᱱ, ᱪᱮᱫ ᱱᱤᱛ ᱮᱢ ᱩᱢ ᱟᱠᱟᱱᱟ?" ᱦᱮᱸ ᱥᱮ᱾ ᱱᱚᱰᱮ ᱦᱚᱸ ᱠᱤᱱᱛᱩ ᱢᱤᱫᱴᱟᱝ ᱡᱟᱦᱟᱸ ᱫᱚ ᱠᱤᱥᱚᱱ ᱴᱷᱮᱱ ᱪᱟᱞᱟᱣ ᱠᱟᱛᱮᱫ ᱫᱟᱹᱠᱷᱤᱱ ᱴᱩᱰᱩᱭ ᱟᱡ ᱤᱫᱤ ᱠᱟᱛᱮᱫ ᱮ ᱠᱩᱞᱤᱭᱮ ᱠᱟᱱᱟ ᱡᱮ, "ᱤᱧ ᱫᱚ ᱚᱠᱟ ᱞᱮᱠᱟᱧ ᱥᱚ ᱠᱟᱱᱟ?" ᱦᱮᱸ ᱥᱮ᱾ ᱛᱚ ᱫᱟᱹᱠᱷᱤᱱ ᱴᱩᱰᱩ ᱚᱸᱰᱮ ᱞᱟᱹᱭ ᱫᱟᱭ ᱡᱮ, "ᱟᱢ ᱫᱚ ᱥᱟᱵᱚᱱ ᱥᱮ ᱱᱤᱛᱚᱜ ᱮᱢ ᱩᱢ ᱦᱮᱡ ᱟᱠᱟᱱᱟ, ᱛᱚ ᱞᱟᱠᱥ ᱥᱟᱵᱚᱱ ᱞᱮᱠᱟᱱᱟᱜ ᱡᱟᱦᱟᱸ ᱥᱚ ᱠᱟᱱᱟ, ᱛᱚ ᱚᱱᱠᱟ ᱜᱮᱢ ᱥᱚ ᱠᱟᱱᱟ᱾" ᱛᱚ ᱛᱟᱨᱯᱚᱨᱮ ᱪᱮᱫ ᱞᱮᱫᱟᱭ? "ᱦᱳᱭ, ᱱᱤᱛ ᱜᱤᱧ ᱩᱢ ᱟᱠᱟᱱᱟ᱾ ᱦᱮᱸ, ᱫᱟᱨᱦᱟ ᱜᱟᱰᱟ ᱥᱟᱦᱮᱵᱽ ᱜᱷᱟᱴ ᱨᱮ ᱵᱟᱭ ᱨᱟᱵᱟᱝ ᱮᱫ ᱢᱮᱭᱟ?" "ᱫᱟᱫᱟ, ᱵᱟᱝ ᱜᱮ, ᱵᱟᱝ ᱨᱟᱵᱟᱝ ᱤᱧ ᱠᱟᱱᱟ, ᱱᱤᱛ ᱜᱮ, ᱦᱮᱸ, ᱥᱚᱨᱚᱛ ᱠᱟᱢᱟᱨ ᱤᱧ ᱢᱟᱜ ᱜᱚᱡ ᱟᱠᱟᱫᱮᱭᱟ᱾" ᱥᱚᱨᱚᱛ ᱠᱟᱢᱟᱨ᱾ ᱛᱚ ᱱᱚᱰᱮ ᱟᱨ ᱢᱤᱫᱴᱟᱝ ᱪᱤᱛᱟᱹᱨ, ᱪᱩᱨᱤᱛ ᱵᱚᱱ ᱧᱟᱢᱮ ᱠᱟᱱᱟ ᱡᱮ ᱥᱚᱨᱚᱛ ᱠᱟᱢᱟᱨᱟᱜ ᱡᱟᱦᱟᱸ ᱠᱟᱛᱷᱟ ᱠᱟᱱᱟ, ᱦᱮᱸ ᱥᱮ᱾ ᱩᱱᱤ ᱦᱚᱸ ᱱᱚᱰᱮ ᱚᱠᱚᱭ ᱫᱟᱹᱠᱷᱤᱱ ᱴᱩᱰᱩ ᱪᱤᱠᱟᱹ ᱠᱟᱱᱟ, ᱠᱤᱱᱛᱩ ᱩᱱᱤ ᱥᱚᱨᱚᱛ ᱠᱟᱢᱟᱨᱮ ᱪᱤᱠᱟᱹ ᱠᱟᱱᱟᱭ ᱡᱮ ᱢᱟᱜ ᱜᱚᱡᱮ ᱠᱟᱱᱟᱭ ᱥᱮ ᱢᱟᱜ ᱜᱚᱡ ᱠᱟᱛᱮᱫ ᱠᱤᱥᱚᱱ ᱵᱟᱹᱵᱩ ᱴᱷᱮᱱ ᱥᱮ ᱠᱤᱥᱚᱱ ᱴᱷᱮᱱᱮ ᱫᱟᱹᱲ ᱦᱮᱡ ᱟᱠᱟᱱᱟ, ᱦᱮᱸ ᱥᱮ᱾ ᱚᱱᱟ ᱞᱮᱠᱟᱛᱮ ᱱᱚᱣᱟ ᱨᱮᱱᱟᱜ ᱡᱟᱦᱟᱸ ᱪᱤᱛᱟᱹᱨ ᱱᱚᱰᱮ ᱵᱚᱱ ᱱᱤᱛ ᱫᱷᱟᱹᱨᱤᱡ ᱵᱚᱱ ᱵᱟᱰᱟᱭ ᱫᱟᱲᱮᱭᱟᱜ ᱠᱟᱱᱟ᱾ ᱮᱨᱯᱚᱨ ᱚᱱᱟ ᱫᱟᱹᱠᱷᱤᱱ ᱫᱚ ᱥᱚᱨᱚᱛ ᱠᱩᱢᱟᱨ ᱪᱮᱫᱟᱜ ᱮ ᱢᱟᱜ ᱜᱚᱡ ᱠᱮᱫᱮᱭᱟ, ᱦᱮᱸ ᱥᱮ, ᱚᱱᱟ ᱵᱚᱱ ᱵᱟᱰᱟᱭᱟ ᱛᱟᱭᱚᱢ ᱥᱮᱫ ᱛᱮ᱾ ᱦᱮᱸ, ᱤᱱᱟᱹ ᱯᱚᱨᱮ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱪᱮᱫ ᱞᱮᱫᱟᱭ, ᱥᱚᱨᱚᱛ ᱠᱩᱢᱟᱨ ᱢᱟᱜ ᱜᱚᱡ ᱡᱚᱠᱷᱟᱱ ᱥᱚᱨᱚᱛᱟᱜ ᱢᱟᱭᱟᱢ ᱯᱟᱹᱥᱤᱨ ᱟᱹᱫᱤᱧᱟ, ᱚᱱᱟ ᱢᱟᱭᱟᱢ ᱟᱹᱨᱩᱵ ᱯᱷᱟᱨᱪᱟ ᱞᱟᱹᱜᱤᱫ ᱛᱮᱜᱤᱧ ᱩᱢ ᱟᱠᱟᱱᱟ᱾ ᱫᱟᱫᱟ, ᱞᱟᱹᱭᱟᱹᱧ ᱢᱮ, ᱱᱤᱛ ᱫᱚ ᱪᱮᱫ ᱤᱧ ᱪᱤᱠᱟᱹᱭᱟ? ᱦᱮᱸᱥᱮ, ᱠᱤᱱᱛᱩ ᱱᱚᱰᱮ ᱡᱟᱦᱟᱸ ᱫᱟᱹᱠᱷᱤᱱ ᱴᱩᱰᱩ ᱥᱚᱨᱚᱛ ᱠᱟᱢᱟᱨᱮ ᱢᱟᱜ ᱜᱚᱡ ᱟᱠᱟᱫᱮᱭᱟ, ᱟᱨ ᱡᱮᱦᱮᱛᱩ ᱠᱤᱥᱚᱱ ᱴᱷᱮᱱᱮ ᱦᱮᱡ ᱟᱠᱟᱱᱟ ᱟᱨ ᱩᱱᱤ ᱴᱷᱮᱱ ᱥᱚᱞᱟ ᱯᱚᱨᱟᱢᱚᱨᱥᱚᱭ ᱦᱟᱛᱟᱣ ᱮᱫᱟ ᱡᱮ ᱪᱮᱫ ᱮ ᱪᱤᱠᱟᱹᱭᱟ ᱢᱮᱱᱛᱮ᱾ ᱦᱮᱸᱥᱮ, ᱱᱚᱣᱟ ᱠᱟᱛᱷᱟ ᱟᱸᱡᱚᱢ ᱠᱟᱛᱮ ᱠᱤᱥᱚᱱ ᱵᱟᱹᱵᱩ ᱦᱚᱸᱭ ᱦᱟᱦᱟᱲᱟᱜ ᱮᱱᱟ᱾ ᱦᱟᱦᱟᱲᱟᱜ ᱟᱭ ᱵᱟᱝ ᱪᱤᱠᱟᱹᱛᱮ, ᱡᱟᱦᱟᱸᱭ ᱥᱟᱶ ᱢᱤᱫ ᱛᱮᱠᱤᱱ ᱫᱟᱬᱟᱱᱟ, ᱢᱤᱫ ᱥᱟᱶ ᱛᱮᱠᱤᱱ ᱜᱤᱛᱤᱡᱼᱟ, ᱢᱤᱫ ᱴᱷᱮᱱ ᱠᱤᱱ ᱛᱟᱦᱮᱱᱟ, ᱩᱱᱤ ᱥᱟᱶ ᱛᱮᱦᱮᱧ ᱪᱮᱫ, ᱦᱮᱸ, ᱪᱮᱫ ᱨᱮᱱᱟᱜ ᱵᱟᱹᱭᱨᱤ? ᱛᱚ ᱱᱚᱝᱠᱟᱱᱟᱜ ᱠᱩᱠᱞᱤ ᱛᱚ ᱠᱤᱥᱚᱱ ᱴᱷᱮᱱ ᱡᱮ ᱟᱹᱰᱤ ᱦᱟᱦᱟᱲᱟᱜ ᱜᱮ ᱟᱹᱭᱠᱟᱹᱣᱮᱫ ᱠᱟᱱᱟᱭ, ᱟᱨ ᱡᱮ ᱪᱮᱫᱟᱜ ᱱᱚᱝᱠᱟᱱᱟᱜ ᱜᱷᱚᱴᱚᱱ ᱫᱚ ᱜᱷᱚᱴᱟᱣ ᱮᱫᱟᱭ ᱫᱟᱹᱠᱷᱤᱱ ᱴᱩᱰᱩ᱾ ᱦᱮᱸ ᱥᱮ, ᱱᱚᱣᱟ ᱵᱟᱰᱟᱭ ᱞᱟᱹᱜᱤᱫ ᱟᱭᱟᱜ ᱢᱚᱱᱮᱨᱮ ᱢᱤᱫᱴᱟᱝ ᱠᱩᱠᱞᱤ ᱡᱟᱱᱟᱢᱚᱜ ᱠᱟᱱᱟ᱾ ᱤᱱᱟᱹ ᱯᱚᱨᱮ ᱞᱟᱹᱭᱫᱟᱭ, ᱢᱟᱜ ᱜᱚᱯᱚᱡ ᱫᱷᱟᱹᱵᱤᱡ ᱡᱟᱸᱜᱟ ᱠᱤᱱ ᱞᱟᱦᱟ ᱠᱮᱫᱟ᱾ ᱱᱚᱣᱟ ᱠᱚ ᱢᱤᱫ ᱜᱷᱟᱹᱲᱤᱡ ᱩᱭᱦᱟᱹᱨ ᱠᱟᱛᱮᱫ ᱠᱤᱥᱚᱱ ᱵᱟᱹᱵᱩᱭ ᱢᱮᱱ ᱠᱮᱜᱼᱟ, ᱟᱪᱪᱷᱟ ᱵᱟᱹᱵᱩ, ᱞᱟᱹᱭ ᱢᱮᱥᱮ, ᱥᱚᱨᱚᱛ ᱠᱩᱢᱟᱨ ᱫᱚ ᱪᱮᱫ ᱠᱷᱟᱹᱛᱤᱨᱮᱢ ᱢᱟᱜ ᱜᱚᱡ ᱠᱮᱫᱮᱭᱟ? ᱦᱮᱸᱥᱮ? ᱫᱟᱹᱠᱷᱤᱱ ᱴᱩᱰᱩᱭ ᱞᱟᱹᱭ ᱠᱮᱫᱟ, ᱫᱟᱫᱟ, ᱠᱟᱛᱷᱟ ᱫᱚ ᱠᱟᱱᱟ ᱢᱟᱫᱷᱩ ᱵᱟᱹᱦᱩ ᱠᱷᱟᱹᱛᱤᱨ, ᱢᱟᱫᱷᱩ ᱵᱟᱹᱦᱩ ᱤᱧ ᱟᱺᱜᱤᱨᱮ ᱞᱟᱹᱜᱤᱫ᱾ ᱦᱮᱸᱥᱮ? ᱛᱚ ᱱᱚᱰᱮ ᱢᱤᱫᱴᱟᱝ ᱡᱟᱦᱟᱸ ᱠᱟᱛᱷᱟ ᱱᱚᱰᱮ ᱟᱨᱚ ᱵᱚᱱ ᱵᱟᱰᱟᱭ ᱧᱟᱢ ᱫᱟᱲᱮᱭᱟᱜ ᱠᱟᱱᱟ, ᱢᱤᱫᱴᱟᱝ ᱦᱟᱦᱟᱲᱟᱜ ᱨᱮᱱᱟᱜ ᱠᱟᱛᱷᱟ ᱠᱟᱱᱟ᱾ ᱡᱟᱦᱟᱸ ᱠᱟᱛᱷᱟ ᱫᱚ ᱪᱮᱫ ᱞᱟᱹᱭᱫᱟ ᱫᱟᱹᱠᱷᱤᱱ ᱴᱩᱰᱩ? ᱞᱟᱹᱭ ᱫᱟᱫᱟ, ᱡᱮ ᱢᱟᱫᱷᱩ ᱵᱟᱹᱦᱩ ᱠᱷᱟᱹᱛᱤᱨ᱾ ᱢᱟᱫᱷᱩ ᱵᱟᱹᱦᱩ ᱫᱚ ᱚᱠᱚᱭ ᱠᱟᱱᱟᱭ? ᱱᱚᱰᱮ ᱟᱨ ᱢᱤᱫᱴᱟᱝ ᱪᱩᱨᱤᱛ ᱵᱚᱱ ᱧᱮᱞᱮ ᱠᱟᱱᱟ, ᱢᱟᱫᱷᱩ ᱵᱟᱹᱦᱩᱣᱟᱜ ᱪᱩᱨᱤᱛ᱾ ᱛᱚ ᱵᱟᱰᱟᱭ ᱧᱟᱢᱚᱜ ᱠᱟᱱᱟ᱾ ᱛᱚ ᱢᱟᱫᱷᱩ ᱵᱟᱹᱦᱩ ᱫᱚ ᱚᱠᱚᱭ ᱠᱟᱱᱟᱭ ᱟᱨ ᱪᱮᱫ ᱠᱷᱟᱹᱛᱤᱨ ᱩᱱᱤ ᱟᱨ ᱫᱟᱹᱠᱷᱤᱱ ᱴᱩᱰᱩᱣᱟᱜ ᱪᱮᱫ ᱥᱟᱹᱜᱟᱹᱭ ᱠᱟᱱᱟ, ᱚᱱᱟ ᱱᱚᱰᱮ ᱵᱟᱰᱟᱭ ᱧᱟᱢᱚᱜᱼᱟ ᱯᱚᱨᱚᱵᱚᱨᱛᱤ ᱠᱷᱮᱛᱨᱮ ᱨᱮ᱾ ᱚᱱᱟ ᱠᱟᱛᱷᱟ ᱟᱸᱡᱚᱢ ᱠᱟᱛᱮᱫ ᱠᱤᱥᱚᱱ ᱵᱟᱹᱵᱩᱭ ᱢᱮᱱ ᱠᱮᱫᱟ, "ᱚᱱᱟ ᱢᱟ ᱴᱷᱤᱠ ᱜᱮᱭᱟ, ᱢᱮᱱᱠᱷᱟᱱ ᱥᱚᱨᱚᱛ ᱢᱟ ᱜᱚᱡ ᱨᱮᱱᱟᱜ ᱞᱟᱹᱠᱛᱤ ᱛᱟᱢ ᱫᱚ ᱚᱠᱟᱨᱮ?" ᱦᱮᱸᱥᱮ? ᱱᱚᱰᱮ ᱠᱤᱥᱚᱱ ᱵᱟᱹᱵᱩᱭ ᱞᱟᱹᱭᱫᱟ, ᱟᱢ ᱡᱩᱫᱤ ᱢᱟᱫᱷᱩ ᱵᱟᱹᱦᱩ ᱟᱸᱜᱤᱨ ᱥᱟᱱᱟᱭᱮᱫ ᱢᱮᱭᱟ ᱥᱮ ᱩᱱᱤ ᱠᱷᱟᱹᱛᱤᱨ ᱛᱮᱜᱮ ᱟᱢ ᱩᱱᱤ ᱪᱮᱫᱟᱜ ᱮᱢ ᱜᱚᱡ ᱠᱮᱫᱮᱭᱟ? ᱦᱮᱸ ᱛᱚ, ᱩᱱᱤ ᱛᱚ ᱥᱚᱨᱚᱛ ᱛᱚ, ᱩᱱᱤ ᱫᱚᱭ ᱪᱤᱠᱟᱹᱭᱮᱫ ᱛᱮ? ᱵᱟᱝ, ᱪᱮᱫᱟᱜ ᱮᱢ ᱢᱟᱜ ᱜᱚᱡᱮ ᱠᱟᱱᱟ, ᱦᱮᱸ ᱥᱮ, ᱠᱟᱢᱟᱨ ᱫᱚ? ᱛᱟᱨᱯᱚᱨ ᱠᱤᱥᱚᱱᱮ ᱞᱟᱹᱭᱮᱫᱟ, ᱠᱤᱥᱚᱱᱮ ᱢᱮᱱ ᱮᱫᱟ ᱡᱮ, "ᱠᱤᱥᱚᱱ ᱫᱟᱫᱟ, ᱟᱥᱚᱞ ᱠᱟᱛᱷᱟ ᱫᱚ ᱠᱟᱱᱟ ᱥᱚᱨᱚᱛ ᱠᱟᱢᱟᱨ ᱦᱚᱸ ᱢᱟᱫᱷᱚ ᱵᱟᱹᱦᱩᱭ ᱟᱸᱜᱤᱨᱮ ᱞᱟᱹᱜᱤᱫ᱾" ᱛᱚ ᱱᱚᱰᱮ ᱧᱮᱞ ᱧᱟᱢᱚᱜ ᱠᱟᱱᱟ ᱡᱮ ᱢᱤᱫᱴᱟᱝ ᱛᱤᱨᱞᱟᱹ ᱥᱮ ᱢᱤᱫᱴᱟᱝ ᱵᱟᱹᱦᱩᱲᱤᱭᱟᱹ ᱠᱷᱟᱹᱛᱤᱨ ᱛᱮ ᱡᱮ ᱵᱟᱨ ᱦᱚᱲᱟᱜ ᱡᱮ ᱠᱟᱹᱭᱡᱟᱹ ᱠᱷᱟᱹᱯᱟᱹᱨᱤ ᱥᱮ ᱨᱟᱯᱟᱪᱟᱜ ᱱᱚᱰᱮ ᱧᱮᱞ ᱧᱟᱢᱚᱜ ᱠᱟᱱᱟ ᱱᱚᱣᱟ ᱠᱟᱹᱦᱱᱤ ᱛᱟᱞᱟᱛᱮ ᱥᱮ ᱵᱟᱰᱟᱭ ᱧᱟᱢᱚᱜ ᱠᱟᱱᱟ᱾ ᱛᱚ ᱥᱚᱨᱚᱛ ᱢᱟ ᱛᱚ ᱠᱟᱢᱟᱨ ᱠᱚᱲᱟ ᱠᱟᱱᱟᱭ, ᱩᱱᱤ ᱪᱤᱠᱟᱹᱛᱮ ᱥᱟᱱᱛᱟᱲ ᱠᱚᱲᱟ ᱨᱮᱱ ᱵᱟᱹᱦᱩᱭ ᱟᱸᱜᱤᱨᱮᱭᱟ? ᱦᱮᱸ ᱥᱮ, ᱱᱚᱰᱮ ᱠᱤᱥᱚᱱᱮ ᱢᱮᱱᱮᱫ ᱠᱟᱱᱟ᱾ ᱫᱟᱹᱠᱷᱤᱱ ᱴᱩᱰᱩᱭ ᱢᱮᱱ ᱠᱮᱜᱼᱟ ᱡᱮ ᱟᱥᱚᱞ ᱛᱮ ᱥᱚᱨᱚᱛ ᱠᱟᱢᱟᱨ ᱦᱚᱸ ᱩᱱᱤ ᱢᱟᱫᱷᱩ ᱪᱚᱬᱮ ᱵᱟᱹᱦᱩ ᱥᱟᱶ ᱫᱚ ᱫᱩᱞᱟᱹᱲ ᱢᱮᱱᱟᱜ ᱛᱟᱭᱟ ᱟᱨ ᱩᱱᱤ ᱦᱚᱸ ᱫᱩᱞᱟᱹᱲ ᱥᱤᱠᱲᱤ ᱛᱮᱭ ᱛᱚᱞ ᱟᱠᱟᱱᱟ᱾ ᱯᱟᱪᱷᱮ ᱤᱧ ᱠᱷᱚᱱ ᱢᱟᱲᱟᱝ ᱨᱮ ᱥᱚᱨᱚᱛ ᱜᱮ ᱢᱟᱫᱷᱩ ᱵᱟᱹᱦᱩᱭ ᱟᱸᱜᱤᱨᱮᱭᱟ᱾ ᱦᱮᱸᱥᱮ? ᱚᱱᱟᱛᱮ ᱥᱚᱨᱚᱛ ᱜᱮ ᱤᱧ ᱢᱟᱜ ᱤᱧᱟᱹᱜ ᱦᱚᱨ ᱠᱷᱚᱱ ᱤᱧ ᱥᱟᱦᱟ ᱠᱮᱫᱮᱭᱟ᱾ ᱱᱤᱛ ᱫᱚ ᱤᱧ ᱠᱩᱥᱤ ᱡᱟᱦᱟᱸ ᱛᱤᱱ ᱨᱮᱜᱮ ᱢᱟᱫᱷᱚ ᱵᱟᱹᱦᱩ ᱫᱚᱧ ᱟᱸᱜᱤᱨ ᱤᱫᱤ ᱫᱟᱲᱮᱭᱟᱭᱟ ᱱᱟᱢᱟᱞ ᱫᱤᱥᱚᱢ ᱛᱮ, ᱟᱨ ᱱᱟᱢᱟᱞ ᱫᱤᱥᱚᱢ ᱨᱮᱞᱤᱧ ᱵᱟᱯᱞᱟᱜᱼᱟ᱾ ᱛᱚ ᱱᱚᱰᱮ ᱢᱤᱫᱴᱟᱝ ᱡᱟᱦᱟᱸ ᱫᱚ ᱫᱟᱹᱠᱷᱤᱱ ᱛᱚ ᱢᱤᱫᱴᱟᱝ ᱥᱟᱶᱛᱟ ᱵᱮᱵᱟᱹᱲᱤᱡ ᱠᱟᱹᱢᱤ ᱟᱨ ᱟᱭᱟᱜ ᱡᱟᱦᱟᱸ ᱠᱩᱠᱢᱩ ᱯᱩᱨᱚᱱ ᱞᱟᱹᱜᱤᱫ ᱛᱮ ᱥᱚᱢᱟᱡᱽ ᱨᱮᱱᱟᱜ ᱚᱠᱟ ᱠᱟᱛᱷᱟ ᱦᱚᱸ ᱵᱟᱭ ᱩᱭᱦᱟᱹᱨ ᱵᱷᱟᱵᱽᱱᱟ ᱟᱠᱟᱫᱟ ᱟᱨ ᱚᱱᱟ ᱞᱮᱠᱟᱛᱮ ᱚᱱᱟ ᱠᱟᱹᱢᱤ ᱨᱮᱭ ᱟᱬᱜᱚ ᱟᱠᱟᱱᱟ, ᱦᱮᱸ ᱥᱮ, ᱡᱟᱦᱟᱸ ᱫᱚ ᱟᱭᱟᱜ ᱡᱤᱣᱤ, ᱦᱚᱲᱟᱜ ᱡᱤᱣᱤ ᱦᱚᱸ ᱵᱟᱭ ᱫᱟᱭᱟ ᱢᱟᱭᱟ ᱠᱟᱣᱫᱟ, ᱦᱮᱸ ᱥᱮ᱾ ᱛᱚ ᱚᱱᱟ ᱞᱮᱠᱟᱛᱮ ᱱᱚᱰᱮ ᱠᱤᱥᱩᱱ ᱵᱟᱹᱵᱩ ᱴᱷᱮᱱ ᱚᱱᱟᱭ ᱞᱟᱹᱭᱫᱟ᱾ ᱛᱟᱨᱯᱚᱨᱮ ᱞᱟᱹᱭᱫᱟᱭ, "ᱵᱟᱹᱵᱩ, ᱩᱱᱤ ᱢᱟᱛᱚ ᱮᱴᱟᱜ ᱦᱚᱲ ᱨᱮᱱ ᱵᱟᱹᱦᱩ ᱠᱟᱱᱟᱭ, ᱵᱤᱨ ᱫᱟᱨᱮ ᱫᱚ ᱵᱟᱝ ᱠᱟᱱᱟ᱾ ᱟᱢ ᱠᱩᱥᱤ ᱡᱟᱦᱟᱸ ᱛᱤᱱ ᱨᱮᱢ ᱦᱮᱸᱥᱮ, ᱰᱩᱞᱟᱹᱣ ᱤᱫᱤᱭᱟ, ᱚᱱᱟ ᱫᱚ ᱨᱟᱠᱷᱟ ᱫᱟᱨᱮ ᱠᱟᱱᱟ᱾ ᱩᱱᱤ ᱢᱟᱫᱩ ᱪᱚᱬᱮ ᱥᱟᱶ ᱫᱚ ᱥᱟᱶᱛᱟ ᱨᱮᱱ ᱢᱟᱹᱡᱷᱤ ᱢᱚᱬᱮ ᱦᱚᱲ ᱦᱚᱛᱮ ᱛᱚᱯᱚᱞ ᱢᱮᱱᱟᱜ ᱠᱚᱣᱟ᱾ ᱪᱮᱫᱟᱜ ᱰᱟᱺᱜᱩᱣᱟᱹ ᱠᱩᱲᱤ ᱜᱮ ᱵᱟᱢ ᱧᱟᱢ ᱞᱟᱫ ᱠᱚᱣᱟ? ᱦᱮᱸᱥᱮ, ᱱᱚᱣᱟ ᱦᱚᱸ ᱢᱤᱫᱴᱟᱝ ᱠᱩᱠᱞᱤ ᱠᱟᱱᱟ, ᱡᱟᱦᱟᱸ ᱫᱚ ᱠᱤᱥᱚᱱ ᱫᱟᱹᱠᱷᱤᱱ ᱴᱩᱰᱩᱭ ᱢᱮᱛᱟᱭ ᱠᱟᱱᱟ ᱡᱮ ᱡᱮᱦᱮᱛᱩ ᱢᱟᱫᱷᱩ ᱵᱟᱹᱦᱩ ᱫᱚ ᱢᱤᱫᱴᱟᱝ ᱟᱛᱳ ᱥᱚᱢᱟᱡᱽ ᱨᱮᱱᱟᱜ ᱥᱮ ᱥᱟᱶᱛᱟ ᱨᱮᱱᱟᱜ ᱡᱟᱦᱟᱸ ᱱᱤᱭᱚᱢ ᱟᱹᱨᱤᱛᱮ ᱛᱚᱞ ᱢᱮᱱᱟᱭ ᱠᱟᱫᱮᱭᱟᱭ, ᱩᱱᱤ ᱫᱚ ᱠᱤᱱᱛᱩ ᱩᱱᱤ ᱥᱟᱶᱛᱮ ᱟᱛᱳ ᱦᱚᱲ ᱢᱮᱱᱟᱜ ᱟᱠᱟᱫ ᱠᱚᱣᱟ, ᱡᱮ ᱟᱢ ᱫᱚ ᱪᱮᱫᱟᱜ ᱚᱱᱠᱟᱱ ᱰᱟᱺᱜᱩᱣᱟᱹ ᱠᱩᱲᱤ ᱫᱚ ᱵᱟᱝ ᱧᱟᱢᱟᱱᱤᱜᱼᱟ? ᱦᱮᱸ, ᱛᱚ ᱩᱱᱤᱜᱮ ᱪᱮᱫᱟᱜ ᱮᱢ ᱵᱟᱪᱷᱟᱣ ᱟᱠᱟᱫᱮᱭᱟ? ᱛᱚ ᱚᱱᱟ ᱞᱮᱠᱟᱛᱮ ᱪᱮᱫ ᱞᱟᱹᱭᱫᱟᱭ? ᱚᱱᱟ ᱞᱮᱠᱟᱛᱮ ᱪᱮᱫ ᱮ ᱞᱟᱹᱭᱮᱫ ᱠᱟᱱᱟ ᱡᱮ ᱠᱤᱥᱚᱱ? ᱚᱱᱟ ᱞᱮᱠᱟᱛᱮ ᱠᱤᱥᱚᱱᱮ ᱞᱟᱹᱭᱫᱟ, ᱫᱟᱫᱟ, ᱟᱵᱚᱣᱟᱜ ᱥᱟᱶᱛᱟ ᱨᱮᱫᱚ ᱵᱟᱹᱦᱩ ᱠᱩᱲᱤ ᱟᱸᱜᱤᱨ ᱦᱚᱸ ᱪᱟᱞᱟᱜ ᱠᱟᱱ ᱜᱮᱭᱟ᱾ ᱛᱤᱱᱟᱹᱜ ᱦᱚᱲ, ᱛᱤᱱᱟᱹᱜ ᱦᱚᱲ ᱨᱮᱱ ᱵᱟᱹᱦᱩ ᱠᱚ ᱟᱸᱜᱤᱨ ᱟᱠᱟᱫ ᱠᱚᱣᱟ᱾ ᱦᱮᱸ, ᱚᱠᱚᱭ ᱛᱤᱱᱟᱹᱜ ᱪᱮᱫ ᱵᱚᱱ ᱪᱤᱠᱟᱹᱣᱮᱫ ᱠᱚᱣᱟ᱾ ᱦᱮᱸ, ᱵᱟᱹᱲᱛᱤ ᱠᱷᱚᱱ ᱵᱟᱹᱲᱛᱤ ᱦᱟᱡᱟᱨ ᱦᱟᱡᱟᱨ ᱴᱟᱠᱟ ᱵᱚᱱ ᱰᱟᱸᱰᱚᱢ ᱟᱠᱟᱫ ᱠᱚᱣᱟ᱾ ᱤᱧ ᱫᱮᱥ ᱦᱟᱨᱟ ᱟᱨ ᱜᱚᱱᱯᱚᱱ ᱵᱚᱱ ᱮᱢ ᱦᱚᱪᱚ ᱟᱠᱟᱫ ᱠᱚᱣᱟ᱾ ᱦᱮᱸᱥᱮ? ᱱᱚᱰᱮ ᱠᱤᱱᱛᱩ ᱟᱨᱚ ᱫᱟᱹᱠᱷᱤᱱ ᱴᱩᱰᱩ ᱠᱤᱥᱚᱱ ᱵᱟᱹᱵᱩ ᱴᱷᱮᱱ ᱟᱹᱰᱤ ᱟᱭᱢᱟ ᱠᱟᱛᱷᱟᱭ ᱞᱟᱹᱭᱮᱫ ᱠᱟᱱᱟ ᱡᱮ ᱟᱵᱚᱣᱟᱜ ᱥᱟᱶᱛᱟ ᱨᱮᱫᱚ ᱱᱚᱝᱠᱟ ᱫᱚ ᱪᱟᱞᱟᱜ ᱠᱟᱱ ᱜᱮᱭᱟ᱾ ᱦᱮᱸ ᱥᱮ? ᱛᱤᱱᱟᱹᱜ ᱦᱚᱲ ᱨᱮᱱ ᱵᱟᱹᱦᱩ ᱠᱚ ᱟᱸᱜᱤᱨ ᱟᱠᱟᱫ ᱠᱚᱣᱟ, ᱤᱧ ᱫᱚ ᱮᱠᱞᱟ ᱫᱚ ᱪᱮᱫᱟᱜ ᱮᱢ ᱢᱤᱛᱟᱹᱧ ᱠᱟᱱᱟ? ᱛᱚ ᱟᱭᱢᱟ ᱦᱚᱲ ᱜᱮ ᱱᱚᱝᱠᱟᱱᱟᱜ ᱠᱟᱹᱢᱤ ᱫᱚᱠᱚ ᱠᱚᱨᱟᱣᱮᱫ ᱠᱟᱱᱟ, ᱟᱨ ᱩᱱᱠᱩ ᱫᱚ ᱦᱟᱡᱟᱨ ᱦᱟᱡᱟᱨ ᱴᱟᱠᱟ ᱵᱚᱱ ᱰᱟᱸᱰᱚᱢ ᱟᱠᱟᱫ ᱠᱚᱣᱟ, ᱟᱨ ᱚᱱᱟ ᱞᱮᱠᱟᱛᱮ ᱜᱚᱱᱚᱝ ᱯᱚᱱ ᱵᱚᱱ ᱮᱢ ᱦᱚᱪᱚ ᱟᱠᱟᱫ ᱠᱚᱣᱟ᱾ ᱱᱚᱝᱠᱟ ᱞᱮᱠᱟᱛᱮ ᱱᱚᱣᱟ ᱨᱮᱫᱚ ᱠᱟᱹᱢᱤ ᱠᱚᱫᱚ ᱥᱮ ᱱᱚᱝᱠᱟᱱᱟᱜ ᱟᱵᱚᱣᱟᱜ ᱥᱟᱶᱛᱟ ᱨᱮ ᱧᱮᱞ ᱧᱟᱢᱚᱜ ᱠᱟᱱ ᱜᱮᱭᱟ ᱮᱵᱚᱝ ᱠᱚ ᱠᱚᱨᱟᱣᱮᱫ ᱜᱮᱭᱟ᱾ ᱟᱵᱚ ᱪᱮᱫ ᱵᱚᱱ ᱪᱤᱠᱟᱹ ᱫᱟᱲᱮ ᱠᱟᱣᱫᱟ? ᱦᱮᱸ ᱥᱮ, ᱱᱚᱝᱠᱟ ᱢᱤᱫᱴᱟᱝ ᱠᱩᱠᱞᱤ ᱫᱟᱹᱠᱷᱤᱱ ᱠᱤᱥᱚᱱ ᱴᱷᱮᱱ ᱮ ᱢᱮᱱᱮᱫ ᱠᱟᱱᱟ᱾ ᱛᱚ ᱱᱚᱣᱟ ᱠᱟᱛᱷᱟ ᱟᱸᱡᱚᱢ ᱠᱟᱛᱮᱫ, ᱦᱮᱸ, ᱱᱚᱣᱟ ᱠᱟᱛᱷᱟ ᱟᱸᱡᱚᱢ ᱠᱟᱛᱮᱫ ᱠᱤᱥᱚᱱ ᱵᱟᱹᱵᱩᱭ ᱢᱮᱱ ᱠᱮᱫᱟ, ᱦᱮᱸ, ᱚᱱᱟ ᱫᱚ ᱥᱟᱹᱨᱤ ᱠᱟᱛᱷᱟ ᱠᱟᱱ ᱜᱮᱭᱟ, ᱢᱮᱱᱠᱷᱟᱱ ᱩᱱᱠᱩ ᱫᱚ ᱠᱩᱥᱤ ᱠᱩᱥᱟᱹᱞ, ᱨᱟᱹᱡᱤ ᱨᱟᱯᱟᱡᱤ ᱠᱟᱛᱮᱫ ᱠᱚ ᱟᱸᱜᱤᱨᱚᱜ ᱠᱟᱱᱟ, ᱵᱟᱹᱦᱩ ᱡᱟᱶᱟᱭᱚᱜ ᱠᱟᱱᱟ ᱠᱚ, ᱢᱮᱱᱠᱷᱟᱱ ᱟᱢ ᱢᱟᱛᱚ ᱡᱚᱵᱚᱨ ᱛᱮᱢ ᱠᱟᱹᱢᱤᱭᱮᱫᱼᱟ, ᱦᱮᱸ ᱥᱮ? ᱛᱚ ᱱᱚᱰᱮ ᱠᱤᱥᱚᱱ ᱫᱟᱹᱠᱷᱤᱱᱮ ᱢᱮᱛᱟᱭ ᱠᱟᱱᱟ, ᱞᱟᱹᱭᱫᱟ, ᱟᱢ ᱫᱚ ᱠᱤᱱᱛᱩ ᱢᱤᱫᱴᱟᱝ ᱠᱩᱥᱤ ᱨᱟᱹᱡᱤ ᱦᱚᱸ ᱵᱟᱹᱱᱩᱜ ᱟᱠᱟᱫᱟ, ᱫᱩᱞᱟᱹᱲ ᱫᱩᱯᱲᱟᱹᱲ ᱦᱚᱸ ᱵᱟᱹᱱᱩᱜ ᱟᱠᱟᱫᱟ, ᱛᱚ ᱟᱢ ᱫᱚ ᱡᱳᱨ ᱛᱮ ᱱᱚᱣᱟ ᱫᱚᱢ ᱠᱟᱹᱢᱤᱭᱮᱫ ᱠᱟᱱᱟ ᱢᱮᱱᱛᱮ ᱠᱤᱥᱚᱱᱮ ᱞᱟᱹᱭᱮᱫ ᱠᱟᱱᱟ᱾ ᱛᱚ ᱫᱟᱹᱠᱷᱤᱱᱮ ᱢᱮᱛᱟᱭ ᱠᱟᱱᱟ, ᱫᱟᱫᱟ, ᱵᱟᱝ ᱜᱮ, ᱤᱧ ᱦᱚᱸ ᱢᱟᱫᱷᱚ ᱵᱟᱹᱵᱩ ᱥᱟᱶ ᱫᱚ ᱫᱩᱞᱟᱹᱲ ᱢᱮᱱᱟᱜᱼᱟ, ᱫᱩᱞᱟᱹᱲ ᱨᱟᱥᱟ ᱛᱮᱞᱤᱧ ᱟᱹᱲᱛᱤ ᱟᱠᱟᱱᱟ, ᱦᱮᱸ, ᱠᱩᱥᱩᱢᱩᱫᱤ ᱯᱟᱛᱟ ᱨᱮ, ᱦᱮᱸ ᱥᱮ, ᱠᱩᱥᱩᱢᱩᱫᱤ ᱯᱟᱛᱟ ᱨᱮ ᱞᱟᱹᱭᱫᱟᱭ᱾ ᱱᱤᱛ ᱦᱚᱸ ᱫᱤᱥᱚᱢ ᱨᱮ ᱥᱟᱹᱠᱷᱤ ᱢᱮᱱᱟᱜ ᱠᱚᱣᱟ᱾ ᱫᱟᱹᱠᱷᱤᱱ ᱴᱩᱰᱩᱣᱟᱜ ᱠᱟᱛᱷᱟ ᱟᱸᱡᱚᱢ ᱠᱟᱛᱮ ᱠᱤᱥᱚᱱ ᱵᱟᱹᱵᱩᱭ ᱢᱮᱱ ᱠᱮᱫᱟ, ᱴᱷᱤᱠ ᱜᱮᱭᱟ, ᱫᱮᱞᱟᱝ ᱛᱚᱵᱮ ᱟᱵᱚ ᱠᱟᱹᱥᱤᱰᱤ ᱢᱟᱹᱡᱷᱤ ᱦᱟᱲᱟᱢ ᱴᱷᱮᱱ ᱞᱟᱝ ᱪᱟᱞᱟᱜᱼᱟ᱾ ᱥᱚᱨᱚᱛ ᱠᱟᱢᱟᱨ ᱦᱚᱸ ᱟᱵᱚ ᱟᱹᱛᱩ ᱨᱮᱱ ᱜᱮ, ᱢᱟᱫᱷᱚ ᱵᱟᱹᱦᱩ ᱦᱚᱸ ᱟᱹᱛᱩ ᱨᱮᱱ ᱜᱮ, ᱟᱢ ᱦᱚᱸᱛᱚ ᱱᱚᱣᱟ ᱟᱹᱛᱩ ᱨᱮᱱ ᱜᱮ ᱠᱟᱱᱟᱢ᱾ ᱫᱮᱞᱟᱝ ᱢᱟᱹᱡᱷᱤ ᱦᱟᱲᱟᱢ ᱴᱷᱮᱱ ᱢᱟᱫᱷᱚ ᱵᱟᱹᱦᱩ ᱥᱟᱶ ᱟᱢᱟᱜ ᱵᱟᱯᱞᱟ ᱨᱮᱭᱟᱜ ᱠᱟᱛᱷᱟ ᱞᱟᱝ ᱞᱟᱹᱭᱟ, ᱦᱮᱸ ᱥᱮ? ᱛᱚ ᱠᱤᱥᱚᱱ ᱛᱟᱦᱚᱞᱮ ᱫᱟᱹᱠᱷᱤᱱ ᱟᱛᱮᱫ ᱟᱹᱛᱩ ᱨᱮᱱ ᱢᱟᱹᱡᱷᱤ ᱦᱟᱲᱟᱢ ᱴᱷᱮᱱ ᱠᱤᱱ ᱪᱟᱞᱟᱣ ᱮᱱᱟ᱾ ᱡᱮ ᱡᱮᱦᱮᱛᱩ ᱫᱟᱹᱠᱷᱤᱱ ᱞᱟᱹᱭᱮᱫ ᱠᱟᱱᱟ ᱡᱮ ᱟᱹᱞᱤᱧᱟᱜ ᱫᱩᱞᱟᱹᱲ ᱢᱮᱱᱟᱜ ᱟᱠᱟᱫᱟ, ᱡᱮ ᱚᱱᱟ ᱠᱟᱥᱩᱢᱩᱛᱤ ᱯᱟᱛᱟ ᱨᱮ ᱡᱮ ᱫᱤᱥᱚᱢ ᱦᱚᱲ ᱥᱟᱹᱠᱷᱤ ᱢᱮᱱᱟᱜ ᱟᱠᱟᱫ ᱠᱚᱣᱟ, ᱚᱱᱟ ᱞᱮᱠᱟᱛᱮ ᱠᱤᱥᱚᱱ ᱴᱷᱮᱱᱮ ᱢᱮᱱᱮᱫ ᱠᱟᱱᱟ᱾ ᱛᱚ ᱠᱤᱥᱚᱱ ᱫᱚ ᱠᱤᱱᱛᱩ ᱱᱤᱨᱚᱲ ᱦᱚᱲ ᱠᱟᱱᱟᱭ᱾ ᱛᱚ ᱚᱱᱟ ᱞᱮᱠᱟᱛᱮ ᱫᱟᱹᱠᱷᱤᱱ ᱟᱛᱮᱫ ᱢᱟᱹᱡᱷᱤ ᱦᱟᱲᱟᱢ ᱴᱷᱮᱱᱮ ᱪᱟᱞᱟᱜ ᱠᱟᱱᱟ ᱡᱮ ᱱᱚᱣᱟ ᱠᱟᱛᱷᱟ ᱜᱟᱞᱢᱟᱨᱟᱣ ᱞᱟᱹᱜᱤᱫ ᱛᱮ᱾ ᱱᱚᱣᱟ ᱠᱟᱛᱷᱟ ᱜᱟᱞᱢᱟᱨᱟᱣ ᱢᱩᱪᱟᱹᱫ ᱥᱟᱶᱛᱮ ᱢᱟᱹᱡᱷᱤ ᱦᱟᱲᱟᱢ ᱴᱷᱮᱱ ᱠᱤᱱ ᱪᱟᱞᱟᱣ ᱮᱱᱟ᱾ ᱢᱟᱹᱡᱷᱤ ᱚᱲᱟᱜ ᱪᱟᱞᱟᱣ ᱠᱟᱛᱮᱫ ᱥᱟᱱᱟᱢ ᱠᱟᱛᱷᱟ ᱠᱤᱱ ᱞᱟᱹᱭ ᱠᱮᱫᱟ᱾ ᱠᱟᱛᱷᱟ ᱠᱚ ᱟᱸᱡᱚᱢ ᱠᱟᱛᱮᱫ ᱢᱟᱹᱡᱷᱤ ᱦᱟᱲᱟᱢ ᱢᱮᱱ ᱠᱮᱜᱼᱟᱭ, "ᱫᱟᱹᱠᱷᱤᱱ ᱵᱟᱹᱵᱩ, ᱱᱤᱛ ᱫᱚ ᱟᱹᱰᱤ ᱵᱟᱹᱲᱛᱤ ᱧᱤᱫᱟᱹ ᱧᱩᱛ ᱮᱱᱟ᱾ ᱜᱟᱯᱟ ᱥᱮᱛᱟᱜ ᱛᱚᱨᱟ ᱟᱹᱛᱩ ᱦᱚᱲ ᱤᱧ ᱡᱟᱣᱨᱟ ᱠᱚᱣᱟ᱾ ᱟᱹᱛᱩ ᱢᱟᱹᱡᱷᱤ ᱢᱚᱬᱮ ᱦᱚᱲ ᱡᱟᱦᱟᱸ ᱠᱚ ᱥᱟᱞᱟ ᱜᱚᱴᱟᱭᱟ, ᱦᱮᱸ, ᱚᱱᱠᱟ ᱞᱮᱠᱟ ᱛᱮᱜᱮ ᱟᱢᱟᱜ ᱵᱟᱯᱞᱟ ᱠᱟᱹᱢᱤ ᱦᱚᱸ ᱦᱩᱭᱩᱜᱼᱟ᱾ ᱫᱩ ᱱᱤᱛ ᱫᱚ ᱟᱯᱮ ᱚᱲᱟᱜ ᱛᱮ ᱪᱟᱞᱟᱜ ᱢᱮ᱾ ᱜᱟᱯᱟ ᱫᱚ ᱥᱮᱛᱟᱜ ᱨᱮᱜᱮ ᱦᱤᱡᱩᱜ ᱢᱮ, ᱜᱟᱯᱟ ᱜᱮᱵᱚᱱ ᱜᱟᱯᱟᱞ ᱢᱟᱨᱟᱣ ᱢᱤᱫᱟ", ᱦᱮᱸᱥᱮ᱾ ᱛᱚ ᱩᱱᱠᱤᱱ ᱠᱤᱱ ᱪᱟᱞᱟᱣ ᱞᱮᱱᱟ ᱧᱤᱫᱟᱹ ᱵᱮᱲᱟ ᱜᱮ᱾ ᱛᱚ ᱠᱤᱱᱛᱩ ᱢᱟᱹᱡᱷᱤ ᱦᱟᱲᱟᱢ ᱪᱮᱫ ᱮ ᱢᱮᱛᱟᱜ ᱠᱟᱱᱟ ᱡᱮ ᱛᱮᱦᱮᱧ ᱫᱚ ᱵᱟᱝᱵᱚᱱ ᱜᱟᱞᱢᱟᱨᱟᱣᱟ, ᱚᱱᱟ ᱫᱚ ᱜᱟᱯᱟ ᱜᱟᱞᱢᱟᱨᱟᱣ ᱦᱩᱭᱩᱜᱼᱟ, ᱥᱮᱛᱟᱜ ᱨᱮ ᱦᱤᱡᱩᱜ ᱢᱮ ᱟᱨ ᱟᱹᱛᱩ ᱦᱚᱲ ᱡᱟᱣᱨᱟ ᱠᱟᱛᱮ ᱚᱱᱟ ᱡᱟᱦᱟᱸ ᱠᱟᱛᱷᱟ ᱟᱢᱟᱜ ᱠᱟᱱᱟ, ᱚᱱᱟ ᱟᱛᱳ ᱦᱚᱲ ᱠᱟᱛᱷᱟ ᱠᱚ ᱞᱟᱹᱭ ᱟᱠᱚ ᱦᱩᱭᱩᱜᱼᱟ᱾ ᱟᱨ ᱟᱛᱳ ᱦᱚᱲ ᱚᱠᱟ ᱞᱮᱠᱟ ᱚᱱᱟ ᱨᱮ ᱠᱟᱛᱷᱟ ᱨᱮᱠᱚ ᱥᱟᱭ ᱫᱟᱠᱚ ᱥᱮ ᱵᱟᱠᱚ, ᱪᱮᱫ ᱵᱚ ᱪᱤᱠᱟᱹᱭᱟ, ᱚᱱᱟ ᱜᱟᱯᱟ ᱜᱮ ᱠᱤᱱᱛᱩ ᱥᱟᱞᱟ ᱜᱚᱴᱟᱜᱼᱟ, ᱦᱮᱸ ᱥᱮ᱾ ᱤᱱᱟᱹ ᱯᱚᱨᱮ ᱞᱟᱹᱭᱫᱟᱭ, ᱢᱟᱹᱡᱷᱤ ᱵᱟᱵᱟᱣᱟᱜ ᱠᱟᱛᱷᱟ ᱟᱸᱡᱚᱢ ᱠᱟᱛᱮᱫ ᱫᱟᱹᱠᱷᱤᱱ ᱴᱩᱰᱩ ᱦᱚᱸ ᱟᱹᱰᱤ ᱨᱟᱹᱥᱠᱟᱹ ᱛᱮ ᱟᱠᱚ ᱚᱲᱟᱜ ᱮ ᱪᱟᱞᱟᱣ ᱮᱱᱟ᱾ ᱠᱤᱥᱚᱱ ᱵᱟᱹᱵᱩ ᱦᱚᱸ ᱢᱟᱹᱡᱷᱤ ᱦᱟᱲᱟᱢ ᱥᱟᱶ ᱵᱩᱨᱥᱤ ᱥᱮᱸᱜᱮᱞ ᱥᱩᱨ ᱨᱮ ᱫᱩᱲᱩᱵ ᱠᱟᱛᱮᱫ ᱢᱤᱫ ᱵᱟᱨ ᱠᱟᱛᱷᱟ ᱠᱤᱱ ᱜᱟᱯᱟᱞᱢᱟᱨᱟᱣ ᱮᱱᱟ᱾ ᱢᱟᱹᱡᱷᱤ ᱦᱟᱲᱟᱢᱮ ᱢᱮᱱ ᱠᱮᱜᱼᱟ, ᱠᱤᱥᱚᱱ ᱵᱟᱹᱵᱩ, ᱱᱚᱣᱟ ᱫᱷᱟᱹᱨᱛᱤ ᱨᱮ ᱫᱚ ᱱᱟᱯᱟᱭ ᱟᱹᱠᱤᱞᱟᱱ ᱦᱚᱲ ᱠᱚᱫᱚ, ᱦᱮᱸ, ᱱᱟᱯᱟᱭ ᱠᱟᱛᱷᱟ, ᱱᱟᱯᱟᱭ ᱠᱟᱹᱢᱤ ᱠᱚ ᱩᱭᱦᱟᱹᱨ ᱵᱷᱟᱹᱵᱤᱛ ᱮᱫᱟ᱾ ᱟᱠᱚᱣᱟᱜ ᱵᱷᱤᱛᱨᱤ ᱢᱚᱱᱮ ᱨᱮ ᱱᱟᱯᱟᱭ ᱥᱟᱱᱟ ᱨᱮᱱᱟᱜ ᱦᱩᱫᱤᱥ ᱠᱚ ᱧᱟᱢᱮᱫᱼᱟ᱾ ᱚᱱᱟ ᱦᱩᱫᱤᱥ ᱜᱮ ᱱᱟᱯᱟᱭ ᱱᱟᱯᱟᱭ ᱠᱟᱹᱢᱤ ᱨᱮ ᱠᱚ ᱞᱟᱜᱟᱣᱮᱫᱼᱟ᱾ ᱢᱮᱱᱠᱷᱟᱱ ᱵᱮᱼᱟᱹᱠᱤᱞᱟᱱ ᱦᱚᱲ ᱠᱚᱫᱚ ᱦᱚᱲᱟᱜ ᱵᱟᱹᱲᱤᱡ ᱚᱠᱟ ᱜᱮ ᱢᱮᱱᱟᱜ ᱠᱚᱣᱟ᱾ ᱦᱮᱸ, ᱥᱟᱹᱨᱤᱭᱟᱜ ᱛᱮᱫ ᱫᱚ ᱱᱚᱣᱟ ᱠᱟᱱᱟ ᱡᱮ ᱟᱹᱠᱤᱞ ᱜᱮᱭᱟᱱ ᱨᱮᱜᱮ ᱵᱮᱥ ᱠᱟᱹᱢᱤ ᱫᱚ ᱴᱮᱠᱟᱣ ᱠᱟᱛᱮᱫ ᱢᱮᱱᱟᱜ ᱟᱠᱟᱫᱟ᱾ ᱱᱚᱣᱟ ᱢᱟ ᱟᱹᱰᱤ ᱥᱟᱹᱨᱤ ᱠᱟᱛᱷᱟ ᱠᱟᱱᱟ, ᱡᱟᱦᱟᱸ ᱱᱚᱣᱟ ᱠᱟᱛᱷᱟ ᱢᱟᱹᱡᱷᱤ ᱦᱟᱲᱟᱢ ᱟᱨ ᱠᱤᱥᱚᱱ ᱠᱤᱱ ᱜᱟᱞᱢᱟᱨᱟᱣᱮᱫ ᱠᱟᱱᱟ᱾ ᱛᱚ ᱚᱱᱟᱨᱮ ᱢᱟᱹᱡᱷᱤ ᱦᱟᱲᱟᱢ ᱱᱚᱣᱟ ᱠᱟᱛᱷᱟ ᱠᱤᱥᱚᱱ ᱵᱟᱹᱵᱩᱭ ᱢᱮᱛᱟᱭ ᱠᱟᱱᱟ ᱡᱮ ᱫᱷᱟᱹᱨᱛᱤ ᱨᱮ ᱱᱚᱝᱠᱟᱱ ᱠᱚᱛᱚᱠ ᱜᱩᱞᱳ ᱡᱟᱦᱟᱸᱭ ᱢᱟᱹᱱᱢᱤ ᱢᱮᱱᱟᱜ ᱟᱠᱟᱫ ᱠᱚᱣᱟ, ᱛᱚ ᱢᱟᱹᱱᱢᱤ ᱫᱚ ᱟᱹᱰᱤ ᱟᱭᱢᱟ ᱢᱟᱹᱱᱢᱤ ᱢᱮᱱᱟᱜ ᱟᱠᱟᱫ ᱠᱚᱣᱟ, ᱵᱷᱟᱜᱮ ᱢᱟᱹᱱᱢᱤ, ᱵᱟᱹᱲᱤᱡ ᱢᱟᱹᱱᱢᱤ᱾ ᱛᱚ ᱱᱚᱰᱮ ᱢᱟᱹᱡᱷᱤ ᱦᱟᱲᱟᱢᱮ ᱞᱟᱹᱭᱮᱫ ᱠᱟᱱᱟ ᱡᱮ ᱵᱷᱟᱜᱮ ᱢᱟᱹᱱᱢᱤ ᱫᱚ ᱟᱠᱚᱣᱟᱜ ᱵᱷᱟᱜᱮ ᱥᱮ ᱚᱱᱠᱟᱱᱟᱜ ᱩᱭᱦᱟᱹᱨ ᱪᱤᱱᱛᱟᱹ ᱵᱷᱟᱵᱽᱱᱟ ᱟᱛᱮᱫ ᱟᱠᱚᱣᱟᱜ ᱡᱤᱭᱚᱱ ᱰᱟᱦᱟᱨ ᱠᱚ ᱱᱟᱭ ᱥᱮ ᱱᱟᱯᱟᱭ ᱥᱮᱫ ᱠᱚ ᱞᱟᱦᱟ ᱤᱫᱤᱭᱟ᱾ ᱠᱤᱱᱛᱩ ᱵᱟᱹᱲᱤᱡ ᱦᱚᱲ ᱫᱚ ᱪᱮᱫ, ᱦᱚᱲᱟᱜ ᱵᱟᱹᱲᱤᱡ ᱥᱮ ᱦᱚᱲᱟᱜ ᱠᱷᱚᱛᱤ ᱜᱮ ᱠᱤᱱᱛᱩ ᱟᱠᱚ ᱫᱚᱠᱚ ᱞᱟᱜᱟᱣ ᱠᱚᱜᱼᱟ, ᱥᱮ ᱩᱱᱤᱭᱟᱜ ᱪᱤᱠᱟᱹ ᱞᱮᱠᱟᱛᱮ ᱵᱟᱹᱲᱤᱡ ᱜᱟᱱᱚᱜᱼᱟ, ᱟᱨ ᱚᱱᱟ ᱵᱟᱹᱲᱤᱡ ᱠᱟᱹᱢᱤ ᱜᱮ ᱠᱚ ᱠᱚᱨᱟᱣᱮᱫ ᱠᱟᱱᱟ᱾ ᱚᱱᱟ ᱞᱮᱠᱟᱛᱮ ᱟᱡ ᱦᱚᱸᱭ ᱵᱟᱹᱲᱤᱡᱚᱜ ᱠᱟᱱᱟ, ᱥᱟᱶᱛᱟᱭ ᱵᱟᱹᱲᱤᱡ ᱮᱫᱟ ᱮᱵᱚᱝ ᱦᱚᱲᱮ ᱵᱟᱹᱲᱤᱡᱮᱫ ᱠᱚᱣᱟ᱾ ᱱᱚᱝᱠᱟ ᱜᱮ ᱩᱱᱠᱩ ᱵᱮᱼᱟᱹᱠᱤᱞᱟᱱ ᱦᱚᱲ ᱫᱚ ᱠᱚ ᱥᱟᱶᱛᱟ ᱨᱮ ᱠᱚ ᱪᱤᱠᱟᱹᱭᱮᱫᱟ, ᱥᱟᱱᱟᱢᱟᱜ ᱠᱚ ᱵᱟᱹᱲᱤᱡ ᱤᱫᱤᱭᱮᱫ ᱞᱮᱠᱟ ᱱᱚᱰᱮ ᱠᱤᱱ ᱜᱟᱯᱟᱞ ᱢᱟᱨᱟᱜ ᱠᱟᱱᱟ᱾ ᱤᱱᱟᱹ ᱯᱚᱨᱮ ᱱᱚᱰᱮ ᱡᱟᱦᱟᱸᱭ ᱞᱟᱹᱭᱫᱟᱭ, ᱢᱟᱹᱡᱷᱤ ᱦᱟᱲᱟᱢ ᱱᱚᱣᱟ ᱱᱟᱯᱟᱭ ᱟᱹᱠᱤᱞ ᱠᱟᱛᱷᱟ ᱟᱸᱡᱚᱢ ᱠᱟᱛᱮᱫ ᱠᱤᱥᱚᱱ ᱵᱟᱹᱵᱩ ᱦᱚᱸᱭ ᱢᱮᱱ ᱠᱮᱫᱟ, ᱢᱟᱹᱡᱷᱤ ᱵᱟᱵᱟ, ᱱᱚᱣᱟ ᱫᱚ ᱟᱹᱰᱤ ᱥᱟᱹᱨᱤ ᱟᱨ ᱯᱟᱹᱛᱭᱟᱹᱵ ᱞᱮᱠᱟᱱ ᱠᱟᱛᱷᱟᱢ ᱨᱚᱲ ᱟᱠᱟᱫᱼᱟ᱾ ᱠᱟᱛᱷᱟᱭ ᱵᱷᱟᱹᱜᱤ ᱜᱩᱱ ᱟᱨ ᱵᱷᱟᱹᱜᱤ ᱪᱟᱭ ᱪᱚᱞᱚᱱ ᱨᱮᱜᱮ ᱫᱷᱚᱨᱚᱢ ᱥᱚᱝᱥᱟᱨ ᱫᱚ ᱛᱤᱸᱜᱩ ᱟᱠᱟᱱᱟ᱾ ᱦᱮᱸᱥᱮ? ᱱᱚᱣᱟ ᱦᱚᱸ ᱢᱤᱫᱴᱟᱝ ᱟᱹᱰᱤ ᱫᱟᱢᱟᱱ ᱠᱟᱛᱷᱟ ᱠᱟᱱᱟ ᱱᱚᱰᱮ, ᱡᱟᱦᱟᱸ ᱫᱚ ᱠᱤᱥᱚᱱᱮ ᱢᱮᱱ ᱠᱮᱫᱟ᱾ ᱦᱮᱸᱥᱮ? ᱡᱮ ᱵᱷᱟᱹᱜᱤ ᱜᱩᱱ ᱟᱨ ᱵᱷᱟᱹᱜᱤ ᱪᱟᱞᱪᱚᱞᱚᱱ ᱨᱮ ᱜᱷᱟᱨᱚᱸᱡᱽ ᱥᱚᱝᱥᱟᱨ ᱫᱚ ᱛᱤᱸᱜᱩ ᱟᱠᱟᱱᱟ᱾ ᱱᱚᱣᱟ ᱥᱟᱹᱨᱤ ᱠᱟᱛᱷᱟ ᱠᱟᱱᱟ᱾ ᱡᱟᱦᱟᱸᱭ ᱢᱟᱱᱣᱟ ᱜᱮ ᱟᱡᱟᱜ ᱥᱟᱶᱛᱟᱭ ᱢᱟᱱᱟᱣ ᱵᱟᱛᱟᱣ ᱟᱠᱟᱫᱟ, ᱩᱱᱤ ᱫᱚ ᱵᱷᱟᱹᱜᱤ ᱧᱩᱛᱩᱢᱮ ᱦᱟᱢᱮᱴ ᱟᱠᱟᱫᱟ᱾ ᱡᱟᱦᱟᱸᱭ ᱚᱲᱟᱜ ᱨᱮ ᱟᱭᱳ, ᱵᱟᱹᱦᱩ, ᱦᱚᱯᱚᱱ ᱮᱨᱟ ᱠᱤᱢᱤᱱ ᱵᱤᱴᱤᱭᱟᱜ ᱵᱷᱟᱹᱜᱤ ᱜᱩᱱ ᱟᱨ ᱪᱟᱞᱪᱚᱞᱚᱱ ᱵᱟᱹᱱᱩᱜ ᱟᱱᱟᱝ, ᱚᱱᱟ ᱚᱲᱟᱜ, ᱚᱱᱟ ᱜᱷᱟᱨᱚᱸᱡᱽ, ᱚᱱᱟ ᱥᱚᱝᱥᱟᱨ ᱫᱚ ᱱᱟᱥᱟᱜ ᱦᱚᱨ ᱨᱮᱜᱮ ᱢᱮᱱᱟᱜᱼᱟ᱾ ᱦᱮᱸ ᱥᱮ, ᱱᱚᱣᱟ ᱢᱟ ᱥᱟᱹᱨᱤ ᱠᱟᱛᱷᱟ ᱠᱟᱱᱟ᱾ ᱛᱚ ᱡᱮᱞᱮᱠᱟ ᱱᱤᱛ ᱟᱵᱚ ᱟᱛᱳ ᱢᱟᱫᱷᱚ ᱵᱟᱹᱦᱩᱣᱟᱜ ᱠᱟᱹᱢᱤ ᱜᱮ ᱧᱮᱞ ᱢᱮ᱾ ᱛᱚ ᱱᱚᱰᱮ ᱠᱤᱥᱚᱱ ᱦᱚᱸ ᱱᱚᱰᱮ ᱡᱟᱦᱟᱸ ᱫᱟᱹᱭᱠᱟᱹ ᱞᱮᱠᱟᱛᱮᱭ ᱥᱟᱵ ᱨᱟᱠᱟᱵ ᱟᱠᱟᱫᱟ ᱥᱚᱢᱟᱡᱽ ᱨᱮᱱᱟᱜ ᱥᱮ ᱥᱟᱶᱛᱟ ᱨᱮᱱᱟᱜ ᱪᱤᱛᱟᱹᱨ ᱫᱚ, ᱚᱠᱟ ᱚᱲᱟᱜ ᱨᱮᱱ ᱪᱤᱠᱟᱹᱭᱮᱫᱟ ᱡᱮ ᱢᱟᱱᱣᱟ ᱠᱚᱣᱟᱜ ᱡᱮ ᱪᱤᱠᱟᱹᱭᱮᱫᱟ ᱵᱷᱟᱹᱜᱤ ᱧᱩᱛᱩᱢ ᱠᱚ ᱦᱟᱢᱮᱴ ᱟᱠᱟᱫᱟ᱾ ᱡᱟᱦᱟᱸᱭ ᱨᱮᱱ ᱟᱭᱳ, ᱵᱟᱹᱦᱩ, ᱦᱚᱯᱚᱱ ᱮᱨᱟ ᱠᱤᱢᱤᱱ ᱵᱤᱴᱤᱭᱟᱜ ᱵᱷᱟᱹᱜᱤ ᱜᱩᱱ ᱟᱨ ᱪᱟᱞᱪᱚᱞᱚᱱ ᱵᱟᱹᱱᱩᱜ ᱟᱱᱟᱝ, ᱩᱱᱠᱩ ᱚᱲᱟᱜ ᱨᱮᱫᱚ ᱠᱤᱱᱛᱩ ᱪᱮᱫ ᱞᱮᱫᱟᱭ ᱡᱮ ᱥᱟᱨᱟᱫᱤᱱ ᱜᱮ ᱱᱟᱥᱟᱜ ᱦᱚᱨ ᱨᱮ ᱢᱮᱱᱟᱜ ᱟᱠᱟᱫ ᱠᱚᱣᱟ᱾ ᱦᱮᱸ ᱥᱮ, ᱩᱱᱠᱩ ᱫᱚ ᱥᱩᱠ ᱫᱚ ᱵᱟᱹᱱᱩᱜ ᱟᱠᱟᱫ ᱛᱟᱠᱚᱣᱟ, ᱩᱱᱠᱩ ᱫᱚ ᱫᱩᱠ ᱫᱟᱸᱫᱮ ᱨᱮ ᱠᱚ ᱢᱮᱱᱟᱜ ᱟᱠᱟᱫ ᱠᱚᱣᱟ᱾ ᱛᱚ ᱦᱮᱸ ᱥᱮ, ᱢᱮᱱ ᱫᱚ ᱡᱩᱫᱤ ᱵᱚᱱ ᱞᱟᱹᱭᱟ ᱡᱮ ᱡᱮᱢᱚᱱ ᱮᱢ ᱠᱟᱹᱢᱤᱭᱟ ᱚᱱᱠᱟ ᱜᱮ ᱚᱱᱟ ᱨᱮᱱᱟᱜ ᱠᱩᱲᱟᱹᱭ ᱦᱚᱸᱢ ᱧᱟᱢᱟ᱾ ᱛᱚ ᱚᱱᱠᱟ ᱜᱮ ᱱᱚᱰᱮ ᱠᱤᱥᱚᱱ ᱵᱟᱹᱵᱩ ᱚᱱᱟ ᱞᱮᱠᱟᱛᱮ ᱫᱟᱹᱭᱠᱟᱹᱭ ᱮᱢ ᱠᱮᱫᱟ᱾ ᱤᱱᱟᱹ ᱯᱚᱨᱮ ᱪᱮᱫ ᱱᱚᱰᱮ ᱡᱮ ᱟᱨᱦᱚᱸ ᱠᱤᱥᱚᱱ ᱵᱟᱹᱵᱩᱭ ᱢᱮᱱ ᱠᱮᱫᱟ, ᱥᱩᱠ ᱟᱨ ᱫᱩᱠ ᱫᱚ ᱢᱟᱱᱣᱟ ᱪᱮᱛᱟᱱ ᱨᱮᱜᱮ ᱛᱤᱡ ᱠᱟᱛᱮᱫ ᱢᱮᱱᱟᱜ ᱟᱠᱟᱫᱟ᱾ ᱦᱮᱸ ᱥᱮ, ᱡᱮ ᱦᱚᱲ ᱢᱟᱹᱱᱢᱤ ᱠᱚ ᱞᱟᱹᱭᱟ ᱡᱮ ᱤᱧ ᱴᱷᱮᱱ ᱫᱚ ᱟᱹᱰᱤ ᱵᱟᱹᱲᱛᱤ ᱤᱧᱟᱹᱜ ᱮᱴᱠᱮᱴᱚᱬᱮ, ᱥᱩᱠ ᱫᱩᱠ ᱦᱩᱭᱩᱜ ᱠᱟᱱᱟ᱾ ᱛᱚ ᱱᱚᱣᱟ ᱫᱚ ᱟᱠᱚ ᱴᱷᱮᱱ ᱜᱮ ᱚᱱᱟ ᱨᱮᱱᱟᱜ ᱡᱟᱦᱟᱸ ᱠᱟᱨᱚᱱ ᱥᱮ ᱚᱡᱮ, ᱚᱱᱟ ᱫᱚ ᱴᱮᱦᱟᱴ ᱢᱮᱱᱟᱜ ᱟᱠᱟᱫᱟ᱾ ᱦᱮᱸ ᱥᱮ, ᱚᱠᱚᱭ ᱢᱟᱱᱣᱟᱣᱟᱜ ᱢᱚᱱᱮ ᱦᱨᱤᱫᱚᱭ ᱨᱮ ᱵᱩᱜᱤ ᱵᱟᱹᱲᱤᱡ, ᱦᱩᱰᱤᱧ ᱢᱟᱨᱟᱝ ᱨᱮᱭᱟᱜ ᱛᱮᱛᱮᱫ ᱠᱟᱛᱷᱟ ᱵᱟᱲᱟᱭ ᱢᱮᱱᱟᱜᱼᱟ, ᱦᱮᱸ, ᱩᱱᱤ ᱫᱚ ᱥᱩᱠ ᱜᱮᱭ ᱵᱷᱩᱡᱟᱹᱣᱮᱫᱟ᱾ ᱟᱨ ᱚᱠᱚᱭ ᱢᱟᱱᱣᱟᱣᱟᱜ ᱢᱚᱱᱮ ᱦᱨᱤᱫᱚᱭ ᱨᱮ ᱮᱫᱽᱨᱮ ᱟᱹᱲᱤᱥ, ᱦᱤᱝᱥᱟᱹ, ᱞᱟᱞᱚᱪ ᱟᱨ ᱨᱟᱹᱜᱤ ᱜᱮ ᱢᱮᱱᱟᱜᱼᱟ, ᱩᱱᱤ ᱫᱚ ᱫᱩᱠ ᱜᱮᱭ ᱵᱷᱩᱡᱟᱹᱣᱮᱫᱟ᱾ ᱚᱱᱟ ᱛᱮᱠᱚ ᱢᱮᱱᱟ, ᱥᱩᱠ ᱫᱩᱠ ᱫᱚ ᱛᱤᱭᱚᱜ ᱟᱠᱟᱱ ᱢᱟᱱᱣᱟ ᱡᱤᱭᱚᱱ ᱨᱮ᱾ ᱢᱟᱱᱮ ᱥᱩᱠ ᱫᱩᱠ ᱫᱚ ᱢᱟᱹᱱᱢᱤ ᱡᱤᱭᱚᱱ ᱨᱮ ᱪᱤᱠᱟᱹ ᱛᱤᱡ ᱟᱠᱟᱫ ᱜᱮ ᱢᱮᱱᱟᱜ ᱟᱠᱟᱫᱟ᱾ ᱚᱱᱟ ᱫᱚ ᱥᱟᱱᱟᱢ ᱜᱷᱟᱹᱲᱤᱡ ᱜᱮ, ᱥᱩᱠ ᱥᱚᱢᱚᱭ ᱦᱚᱸ, ᱫᱩᱠ ᱥᱚᱢᱚᱭ ᱦᱚᱸ, ᱟᱨ ᱥᱟᱱᱟᱢ ᱚᱠᱛᱚ ᱨᱮᱜᱮ ᱢᱟᱹᱱᱢᱤᱭᱟᱜ ᱥᱟᱶ ᱛᱮᱜᱮ ᱚᱱᱟ ᱫᱚ ᱢᱮᱱᱟᱜ ᱟᱠᱟᱫᱟ᱾ ᱦᱮᱸ ᱥᱮ? ᱛᱟᱯᱚᱨᱮ ᱠᱤᱥᱚᱱ ᱵᱟᱹᱵᱩᱣᱟᱜ ᱱᱚᱣᱟ ᱠᱟᱛᱷᱟ ᱟᱸᱡᱚᱢ ᱠᱟᱛᱮᱫ ᱢᱟᱹᱡᱷᱤ ᱦᱟᱲᱟᱢ ᱢᱮᱱ ᱠᱮᱫᱼᱟ, ᱠᱤᱥᱚᱱ ᱵᱟᱹᱵᱩ, ᱟᱹᱰᱤ ᱥᱟᱹᱨᱤ ᱠᱟᱛᱷᱟᱢ ᱨᱚᱲ ᱠᱮᱫᱼᱟ, ᱢᱤᱫ ᱵᱤᱨᱫᱟᱹᱜᱟᱲ ᱨᱮᱱ ᱢᱟᱪᱮᱫ ᱞᱮᱠᱟᱜᱮ᱾ ᱦᱮᱸ ᱥᱮ, ᱱᱚᱰᱮ ᱢᱟᱹᱡᱷᱤ ᱦᱟᱲᱟᱢ ᱠᱤᱥᱚᱱ ᱵᱟᱹᱵᱩᱭ ᱥᱟᱨᱦᱟᱣ ᱠᱮᱫᱮᱭᱟ᱾ ᱱᱚᱝᱠᱟ ᱜᱮ ᱟᱹᱰᱤᱜᱟᱱ ᱠᱟᱛᱷᱟ ᱵᱩᱨᱥᱤ ᱥᱮᱸᱜᱮᱞ ᱥᱩᱨ ᱨᱮ ᱫᱩᱲᱩᱵ ᱢᱚᱡᱮᱞ ᱠᱟᱛᱮᱫ, ᱦᱮᱸ, ᱢᱟᱹᱡᱷᱤ ᱦᱟᱲᱟᱢ ᱟᱨ ᱠᱤᱥᱚᱱ ᱵᱟᱹᱵᱩ ᱛᱤᱠᱤᱱ ᱠᱤᱱ ᱜᱟᱞᱢᱟᱨᱟᱣ ᱠᱮᱫᱼᱟ᱾ ᱦᱮᱸ, ᱦᱟᱱᱛᱮ ᱢᱤᱫ ᱧᱤᱫᱟᱹ ᱵᱷᱤᱛᱨᱤ ᱨᱮ ᱛᱮᱜᱮ ᱥᱚᱨᱚᱛ ᱠᱟᱢᱟᱨ ᱠᱚ ᱜᱚᱡ ᱟᱠᱟᱫᱮ ᱨᱮᱭᱟᱜ ᱠᱟᱛᱷᱟ ᱟᱹᱛᱩ ᱨᱮ ᱯᱟᱥᱱᱟᱣ ᱮᱱᱟ᱾ ᱡᱟᱹᱫᱩᱜᱚᱲᱟ ᱛᱷᱟᱱᱟ ᱨᱮᱱ ᱯᱩᱞᱤᱥ ᱦᱚᱲ ᱠᱚ ᱵᱟᱰᱟᱭ ᱠᱮᱫᱼᱟ᱾ ᱮᱱᱠᱷᱟᱱ ᱥᱮᱛᱟᱜ ᱢᱟᱨᱥᱟᱞ ᱛᱚᱨᱟ ᱯᱩᱞᱤᱥ ᱦᱚᱲ ᱠᱚ ᱠᱟᱹᱥᱤᱰᱤ ᱟᱹᱛᱩ ᱛᱮᱠᱚ ᱦᱮᱡ ᱮᱱᱟ᱾ ᱫᱟᱹᱠᱷᱤᱱ ᱴᱩᱰᱩ ᱢᱤᱫ ᱠᱟᱹᱭᱫᱷᱤ ᱞᱮᱠᱟ ᱛᱮᱠᱚ ᱪᱟᱞᱟᱱ ᱠᱮᱫᱮ᱾ ᱠᱳᱨᱴ ᱨᱮ ᱵᱤᱪᱟᱹᱨ ᱦᱩᱭᱮᱱᱟ ᱢᱤᱫ ᱠᱷᱩᱱᱤ ᱢᱟᱰᱟᱨ ᱞᱮᱠᱟᱛᱮ᱾ ᱫᱟᱹᱠᱷᱤᱱ ᱴᱩᱰᱩ ᱫᱚ ᱡᱟᱵᱚᱫᱽᱡᱤᱵᱚᱱ ᱦᱟᱡᱚᱛ ᱨᱮᱭ ᱛᱟᱦᱮᱸ ᱨᱮᱱᱟᱜ ᱟᱫᱮᱥ ᱦᱩᱭᱮᱱᱟ᱾ ᱛᱚ ᱱᱚᱣᱟ ᱞᱮᱠᱟᱛᱮ ᱱᱚᱰᱮ ᱟᱨᱚ ᱪᱮᱫ ᱵᱚᱱ ᱧᱮᱞ ᱠᱮᱫᱟ ᱡᱮ ᱡᱟᱦᱟᱸ ᱫᱟᱹᱠᱷᱤᱱ ᱴᱩᱰᱩᱭ ᱩᱱᱤ ᱢᱟᱜ ᱜᱚᱡ ᱞᱮᱫᱮᱭᱟ ᱥᱚᱨᱚᱛ ᱠᱟᱢᱟᱨ᱾ ᱛᱚ ᱩᱱᱤᱭᱟᱜ ᱪᱤᱠᱟᱹᱭᱮᱱᱟ ᱡᱮ ᱚᱱᱟ ᱠᱷᱚᱵᱚᱨ ᱠᱤᱱᱛᱩ ᱧᱤᱫᱟᱹ ᱵᱷᱤᱛᱤᱨ ᱛᱮᱜᱮ ᱜᱚᱴᱟ ᱚᱱᱟ ᱟᱲᱮᱯᱟᱥᱮ ᱟᱛᱳ ᱠᱚᱨᱮ ᱥᱮ ᱟᱛᱳ ᱨᱮ ᱚᱱᱟ ᱠᱷᱚᱵᱚᱨ ᱫᱚ ᱯᱟᱥᱱᱟᱣ ᱮᱱᱟ᱾ ᱯᱟᱥᱱᱟᱣ ᱮᱱ ᱠᱷᱟᱹᱛᱤᱨ ᱪᱤᱠᱟᱹᱭᱮᱱᱟ, ᱯᱩᱞᱤᱥ ᱠᱚ ᱵᱟᱰᱟᱭ ᱠᱮᱫᱟ, ᱯᱩᱞᱤᱥ ᱠᱚ ᱦᱮᱡ ᱮᱱᱟ ᱟᱨ ᱚᱱᱟ ᱨᱤᱱᱤᱡ ᱫᱳᱥᱤ ᱥᱮ ᱠᱟᱭᱫᱤ ᱚᱠᱚᱭ ᱠᱟᱱᱟᱭ ᱥᱮ ᱟᱥᱟᱢᱤ ᱚᱠᱚᱭ ᱠᱟᱱᱟᱭ, ᱩᱱᱤ ᱠᱚ ᱥᱟᱵ ᱤᱫᱤ ᱠᱮᱫᱮᱭᱟ ᱫᱟᱹᱠᱷᱤᱱ ᱴᱩᱰᱩ, ᱦᱮᱸ, ᱡᱤᱦᱳᱞ ᱛᱮ᱾ ᱟᱨ ᱩᱱᱤᱭᱟᱜ ᱠᱳᱨᱴ ᱨᱮ, ᱟᱫᱟᱞᱚᱛ ᱨᱮ ᱵᱤᱪᱟᱹᱨ ᱦᱩᱭᱮᱱᱟ ᱟᱨ ᱚᱱᱟ ᱞᱮᱠᱟᱛᱮ ᱩᱱᱤ ᱫᱚ ᱪᱤᱠᱟᱹᱭᱮᱱᱟᱭ ᱡᱮ ᱡᱟᱵᱚᱫᱽᱡᱤᱵᱚᱱ ᱠᱚ ᱠᱟᱨᱟᱫᱚᱱᱰᱚ ᱠᱮᱫᱮᱭᱟ᱾ ᱟᱨ ᱚᱱᱟ ᱞᱮᱠᱟᱛᱮ ᱩᱱᱤᱭᱟᱜ ᱡᱟᱦᱟᱸ ᱟᱸᱥ ᱥᱮ ᱠᱩᱠᱢᱩ ᱛᱟᱦᱮᱸ ᱠᱟᱱᱟ, ᱚᱱᱟ ᱫᱚ ᱚᱸᱰᱮ ᱜᱮ ᱢᱩᱪᱟᱹᱫ ᱮᱱ ᱞᱮᱠᱟ, ᱦᱮᱸ ᱥᱮ, ᱵᱟᱰᱟᱭ ᱧᱟᱢᱚᱜ ᱠᱟᱱᱟ᱾ ᱟᱨ ᱢᱩᱪᱟᱹᱫ ᱨᱮ ᱪᱮᱫ ᱞᱟᱹᱭᱫᱟᱭ, ᱡᱮ ᱢᱩᱪᱟᱹᱫ ᱨᱮ ᱞᱟᱹᱭᱫᱟᱭ ᱡᱮ ᱱᱚᱛᱮ ᱠᱟᱹᱥᱤᱰᱤᱦᱟᱹ ᱟᱛᱳ ᱨᱮᱱ ᱦᱚᱲ ᱫᱚ ᱢᱟᱫᱷᱚ ᱵᱟᱹᱦᱩᱣᱟᱜ ᱠᱟᱛᱷᱟ, ᱥᱟᱶᱛᱟ ᱨᱤᱱ ᱦᱚᱲ ᱠᱚᱣᱟᱜ ᱜᱟᱞᱢᱟᱨᱟᱣ ᱠᱮᱫᱼᱟ, ᱢᱤᱫ ᱵᱚᱫᱪᱚᱞᱚᱱ ᱵᱟᱹᱦᱩ ᱠᱩᱲᱤ ᱞᱮᱠᱟ ᱛᱮᱠᱚ ᱵᱟᱹᱵ ᱠᱮᱫᱮᱭᱟ ᱥᱟᱶᱛᱟ ᱨᱮ, ᱦᱮᱸ ᱥᱮ᱾ ᱱᱩᱱᱫᱤᱱ ᱢᱟᱹᱡᱷᱤ ᱢᱚᱬᱮ ᱦᱚᱲ ᱟᱨ ᱟᱥᱟᱢᱤ ᱟᱠᱚ ᱥᱤᱵᱤᱞ ᱜᱤᱨᱟᱹ ᱥᱩᱛᱟᱹᱢ, ᱦᱮᱸ, ᱜᱤᱨᱟᱹ ᱥᱩᱛᱟᱹᱢ ᱛᱮᱠᱚ ᱛᱚᱱᱚᱞ ᱞᱮᱫᱼᱟ ᱢᱟᱫᱷᱚ ᱟᱨ ᱢᱟᱫᱷᱚ ᱵᱟᱹᱦᱩᱣᱟᱜ ᱡᱩᱨᱤᱯᱟᱹᱨᱤ᱾ ᱚᱱᱟ ᱫᱚ ᱡᱟᱭᱡᱩᱜᱽ ᱞᱟᱹᱜᱤᱫ ᱛᱚᱯᱟᱜ ᱠᱮᱫᱼᱟ ᱥᱟᱶᱛᱟ ᱵᱟᱠᱷᱳᱞ ᱨᱮ ᱥᱟᱨᱡᱚᱢ ᱥᱟᱠᱟᱢ ᱪᱤᱴᱟᱹ ᱠᱟᱛᱮᱫ᱾ ᱢᱮᱱᱫᱚ ᱡᱟᱦᱟᱸ ᱫᱚ ᱟᱵᱚ ᱱᱤᱛᱚᱜ ᱦᱚᱸ ᱡᱟᱦᱟᱸ ᱫᱚ ᱵᱟᱯᱟᱠ ᱥᱮ ᱠᱟᱛᱷᱟ ᱵᱚᱱ ᱵᱮᱣᱦᱟᱨᱮᱫ ᱠᱟᱱᱟ, ᱥᱮ ᱵᱟᱯᱟᱠ ᱠᱟᱛᱷᱟ, ᱥᱮ ᱤᱝᱞᱤᱥ ᱛᱮᱫᱚ ᱡᱟᱦᱟᱸ ᱵᱚᱱ ᱢᱮᱛᱟᱜ ᱠᱟᱱᱟ ᱰᱤᱵᱷᱳᱨᱥ ᱠᱟᱛᱷᱟ, ᱦᱮᱸ ᱥᱮ, ᱥᱮ ᱪᱷᱟᱲᱟᱪᱷᱟᱲᱤ᱾ ᱛᱚ ᱱᱚᱜᱼᱚᱭ ᱡᱮ ᱱᱚᱝᱠᱟᱱᱟᱜ ᱡᱟᱦᱟᱸ ᱫᱚ ᱟᱵᱚ ᱵᱚᱱ ᱧᱮᱞᱮᱫ ᱠᱟᱱᱟ ᱡᱮ ᱠᱟᱹᱦᱱᱤ ᱫᱚ, ᱠᱟᱹᱦᱱᱤ ᱛᱟᱞᱟᱛᱮ ᱟᱹᱰᱤ ᱞᱮᱠᱟᱱᱟᱜ ᱡᱟᱦᱟᱸ ᱫᱚ ᱥᱮᱪᱮᱫ ᱟᱱᱟᱜ ᱥᱮ ᱞᱟᱹᱠᱛᱤᱭᱟᱱᱟᱜ ᱠᱟᱛᱷᱟ ᱠᱚᱵᱚᱱ ᱵᱟᱰᱟᱭ ᱫᱟᱲᱮᱭᱟᱜ ᱠᱟᱱᱟ᱾ ᱪᱮᱫᱟᱜ ᱥᱮ ᱱᱚᱣᱟ ᱠᱚ ᱠᱟᱹᱦᱱᱤ ᱫᱚ ᱟᱵᱚ ᱥᱟᱶᱛᱟ ᱨᱮᱱ ᱢᱟᱹᱱᱢᱤ ᱠᱚᱣᱟᱜ ᱡᱤᱭᱚᱱ ᱨᱮ ᱥᱮ ᱚᱱᱠᱟ ᱠᱚ ᱵᱮᱵᱟᱹᱲᱤᱡ ᱠᱟᱹᱢᱤ ᱠᱚ ᱠᱚᱨᱟᱣᱮᱫ ᱠᱷᱟᱹᱛᱤᱨ ᱡᱮ ᱪᱮᱫ ᱱᱚᱝᱠᱟᱱᱟᱜ ᱠᱟᱹᱢᱤ ᱠᱚ ᱧᱮᱞ ᱧᱟᱢᱚᱜ ᱠᱟᱱᱟ᱾ ᱦᱮᱸ ᱥᱮ? ᱛᱚ ᱱᱚᱝᱠᱟ ᱠᱟᱛᱮᱫ ᱜᱮ ᱱᱚᱣᱟ ᱠᱟᱹᱦᱱᱤ ᱫᱚ ᱢᱩᱪᱟᱹᱫ ᱟᱠᱟᱱᱟ᱾ ᱛᱚ ᱡᱮᱢᱚᱱ ᱠᱟᱹᱢᱤ, ᱚᱱᱠᱟ ᱜᱮ ᱚᱱᱟ ᱨᱮᱱᱟᱜ ᱠᱩᱲᱟᱹᱭ ᱦᱚᱸ ᱱᱚᱰᱮ ᱫᱟᱹᱠᱷᱤᱱ ᱴᱩᱰᱩᱭ ᱧᱟᱢ ᱠᱮᱫᱟ᱾ ᱟᱨ ᱚᱱᱟ ᱞᱮᱠᱟᱛᱮ ᱡᱮ ᱟᱭᱟᱜ ᱡᱟᱦᱟᱸ ᱠᱩᱠᱢᱩ ᱛᱟᱦᱮᱸ ᱠᱟᱱᱟ, ᱡᱮ ᱚᱱᱟ ᱠᱩᱠᱢᱩ ᱦᱚᱸ ᱠᱤᱱᱛᱩ ᱵᱟᱝ ᱥᱟᱹᱨᱤ ᱞᱮᱱ ᱛᱟᱭᱟ᱾ ᱛᱚ ᱢᱩᱪᱟᱹᱫ ᱨᱮ ᱪᱮᱫ ᱧᱮᱞ ᱮᱱᱟ ᱡᱮ ᱢᱟᱫᱷᱩ ᱟᱨ ᱢᱟᱫᱷᱩ ᱵᱟᱹᱦᱩ ᱛᱟᱹᱠᱤᱱ ᱛᱟᱞᱟᱨᱮ ᱢᱤᱫᱴᱟᱝ, ᱡᱮᱦᱮᱛᱩ ᱱᱚᱣᱟ ᱠᱷᱚᱵᱚᱨ ᱜᱚᱴᱟ ᱯᱟᱥᱱᱟᱣ ᱮᱱᱟ ᱡᱮ ᱢᱟᱫᱷᱩ ᱵᱟᱹᱦᱩ ᱱᱚᱝᱠᱟᱱᱟᱜ ᱵᱟᱨᱭᱟ ᱯᱮᱭᱟ ᱠᱚᱲᱟ ᱥᱟᱶᱛᱮ ᱱᱚᱝᱠᱟᱱᱟᱜ ᱡᱟᱦᱟᱸ ᱵᱮᱵᱟᱹᱲᱤᱡ ᱥᱟᱹᱜᱟᱹᱭᱮ ᱛᱚᱯᱚᱞ ᱞᱮᱫᱟ, ᱚᱱᱟ ᱦᱚᱛᱮᱡ ᱛᱮ ᱩᱱᱠᱤᱱᱟᱜ ᱡᱟᱦᱟᱸ ᱵᱟᱯᱟᱠ ᱫᱚ ᱚᱱᱟ ᱫᱚ ᱟᱛᱳ ᱢᱚᱬᱮ ᱦᱚᱲ ᱛᱟᱞᱟᱛᱮ ᱡᱟᱦᱟᱸ ᱫᱚ ᱟᱵᱚᱣᱟᱜ ᱥᱮᱣᱨᱟ ᱞᱮᱠᱟᱛᱮ ᱡᱟᱦᱟᱸ ᱢᱮᱱᱟᱜ ᱟᱠᱟᱫᱟ, ᱚᱱᱟ ᱠᱚ ᱠᱟᱹᱢᱤ ᱠᱟᱹᱥᱱᱤ ᱛᱟᱞᱟ ᱛᱮᱜᱮ ᱡᱮ ᱢᱟᱫᱷᱩ ᱟᱨ ᱢᱟᱫᱷᱩ ᱵᱟᱹᱦᱩᱣᱟᱜ ᱡᱟᱦᱟᱸ ᱜᱤᱨᱟᱹ ᱥᱩᱛᱟᱹᱢ ᱛᱮ ᱛᱚᱞ ᱞᱮᱱ ᱥᱟᱹᱜᱟᱹᱭ, ᱚᱱᱟ ᱫᱚ ᱠᱤᱱᱛᱩ ᱛᱚᱯᱟᱜ ᱠᱟᱛᱮᱫ ᱥᱟᱨᱡᱚᱢ ᱜᱤᱨᱟᱹ ᱪᱤᱨᱟᱹ ᱛᱟᱞᱟᱛᱮ ᱱᱚᱣᱟ ᱟᱹᱠᱤᱱᱟᱜ ᱡᱟᱦᱟᱸ ᱟᱛᱳ ᱢᱚᱬᱮ ᱦᱚᱲ ᱥᱟᱹᱜᱟᱹᱭ ᱠᱚ ᱛᱚᱞ ᱞᱮᱫ ᱛᱟᱦᱮᱸ ᱠᱟᱱᱟ, ᱚᱱᱟ ᱠᱚ ᱛᱚᱯᱟᱜ ᱠᱮᱫᱟ᱾ ᱦᱮᱸ ᱥᱮ, ᱡᱟᱦᱟᱸ ᱫᱚ ᱟᱵᱚ ᱵᱚᱱ ᱧᱮᱞᱮᱫ ᱠᱟᱱᱟ ᱡᱮ ᱱᱤᱛᱚᱜ ᱱᱟᱦᱟᱜ ᱚᱠᱛᱚ ᱨᱮᱦᱚᱸ ᱠᱤᱱᱛᱩ ᱱᱚᱣᱟ ᱨᱮᱱᱟᱜ ᱡᱟᱦᱟᱸ ᱪᱟᱹᱞ ᱥᱮ ᱪᱚᱞ ᱫᱚ ᱟᱵᱚᱣᱟᱜ ᱥᱚᱢᱟᱡᱽ ᱨᱮ ᱢᱮᱱᱟᱜ ᱟᱠᱟᱫ ᱜᱮᱭᱟ᱾ ᱦᱮᱸ ᱥᱮ, ᱡᱮ ᱵᱟᱯᱟᱠᱚᱜ ᱠᱟᱱᱟ, ᱵᱟᱯᱞᱟ ᱯᱚᱨᱮ ᱦᱚᱸ ᱡᱮ ᱟᱨᱚ ᱮᱴᱟᱜ ᱠᱚᱲᱟ ᱥᱟᱶᱛᱮ ᱚᱱᱠᱟᱱ ᱵᱮᱵᱟᱹᱲᱤᱡ ᱥᱟᱹᱜᱟᱹᱭ ᱨᱮ ᱡᱚᱲᱟᱣ ᱠᱟᱛᱮᱫ ᱡᱮ ᱚᱲᱟᱜ ᱜᱷᱟᱨᱚᱸᱡᱽ ᱥᱮ ᱥᱚᱝᱥᱟᱨ ᱜᱷᱟᱨᱚᱸᱡᱽ ᱨᱮᱱᱟᱜ ᱡᱟᱦᱟᱸ ᱢᱟᱱ ᱤᱡᱽᱡᱚᱛ ᱥᱮ ᱡᱮ ᱢᱤᱫᱴᱟᱝ ᱠᱚᱲᱟ ᱥᱮ ᱠᱩᱲᱤᱭᱟᱜ ᱡᱤᱭᱚᱱ ᱨᱮ ᱵᱮᱵᱟᱹᱲᱤᱡ ᱢᱤᱫᱴᱟᱝ ᱪᱤᱛᱟᱹᱨ ᱧᱮᱞ ᱧᱟᱢᱚᱜ ᱠᱟᱱᱟ, ᱡᱟᱦᱟᱸ ᱫᱚ ᱢᱤᱫᱴᱟᱝ ᱜᱷᱟᱨᱚᱸᱡᱽ ᱱᱟᱥᱟᱣ ᱮᱫᱟᱭ, ᱦᱮᱸᱥᱮ᱾ ᱱᱚᱝᱠᱟᱱᱟᱜ ᱪᱤᱛᱟᱹᱨ ᱱᱚᱣᱟ ᱠᱟᱹᱦᱱᱤ ᱨᱮᱦᱚᱸ ᱵᱚᱱ ᱧᱮᱞ ᱠᱮᱫᱟ ᱡᱮ ᱡᱟᱦᱟᱸ ᱫᱚ ᱫᱟᱹᱠᱷᱤᱱ ᱴᱩᱰᱩᱭ ᱢᱮᱱᱮᱫ ᱠᱟᱱᱟ ᱡᱮ ᱱᱚᱣᱟ ᱫᱚ ᱥᱮᱫᱟᱭ ᱠᱷᱚᱱᱟᱜ ᱜᱮ ᱦᱮᱡ ᱦᱤᱡᱩᱜ ᱠᱟᱱᱟ, ᱠᱤᱱᱛᱩ ᱟᱵᱚ ᱪᱮᱫ ᱵᱚᱱ ᱪᱤᱠᱟᱹ ᱫᱟᱲᱮ ᱠᱟᱫᱟ, ᱠᱤᱱᱛᱩ ᱱᱚᱣᱟ ᱨᱮᱱᱟᱜ ᱡᱟᱦᱟᱸ ᱟᱹᱨᱩ ᱯᱷᱮᱨᱟᱣ ᱥᱮ ᱯᱚᱨᱤᱵᱚᱨᱛᱚᱱ ᱠᱤᱱᱛᱩ ᱵᱟᱝᱵᱚᱱ ᱠᱚᱨᱟᱣ ᱫᱟᱲᱮ ᱠᱟᱣᱫᱟ᱾ ᱱᱚᱣᱟ ᱫᱚ ᱠᱤᱱᱛᱩ ᱠᱚᱨᱟᱣ ᱞᱟᱹᱠᱛᱤ ᱛᱟᱦᱮᱸ ᱠᱟᱱᱟ, ᱥᱮ ᱟᱵᱚ ᱱᱤᱛᱚᱜ ᱚᱱᱟᱜᱮ ᱱᱚᱣᱟ ᱠᱟᱹᱦᱱᱤ ᱠᱷᱚᱱ ᱱᱚᱝᱠᱟᱱᱟᱜ ᱡᱟᱦᱟᱸ ᱪᱤᱛᱟᱹᱨ ᱠᱚ ᱥᱮ ᱟᱵᱚᱣᱟᱜ ᱥᱚᱢᱟᱡᱽ ᱫᱚ ᱪᱤᱠᱟᱹ ᱞᱟᱹᱜᱤᱫ ᱛᱮ ᱱᱟᱯᱟᱭ ᱫᱚᱦᱚ ᱞᱟᱹᱜᱤᱫ ᱥᱮ ᱛᱚ ᱱᱚᱝᱠᱟᱱᱟᱜ ᱡᱟᱦᱟᱸ ᱠᱟᱹᱢᱤ ᱠᱚ ᱠᱷᱚᱱ ᱛᱮ ᱥᱟᱦᱟ ᱨᱮ ᱛᱟᱦᱮᱱ ᱞᱟᱹᱜᱤᱫ ᱛᱮ ᱟᱵᱚ ᱜᱮ ᱚᱱᱟ ᱠᱚᱫᱚ ᱩᱭᱦᱟᱹᱨ ᱵᱷᱟᱵᱽᱱᱟ ᱦᱩᱭᱩᱜ ᱛᱟᱵᱚᱱᱟ᱾ ᱟᱨ ᱚᱱᱟ ᱞᱮᱠᱟ ᱛᱮᱜᱮ ᱱᱚᱣᱟ ᱠᱟᱹᱢᱤ ᱠᱚᱫᱚ ᱠᱚᱨᱟᱣ ᱦᱩᱭᱩᱜᱼᱟ᱾ ᱛᱚ ᱚᱱᱚᱞᱤᱭᱟᱹ ᱠᱚ ᱱᱚᱣᱟ ᱡᱟᱦᱟᱸ ᱥᱟᱹᱨᱤ ᱜᱷᱚᱴᱚᱱᱟ ᱥᱮ ᱥᱟᱹᱨᱤ ᱪᱤᱛᱟᱹᱨ ᱧᱮᱞ ᱠᱟᱛᱮ ᱜᱮ ᱱᱚᱝᱠᱟᱱᱟᱜ ᱠᱟᱹᱦᱱᱤ ᱫᱚᱠᱚ ᱚᱞᱮᱫ ᱠᱟᱱᱟ᱾ ᱟᱨ ᱚᱱᱠᱟᱱ ᱠᱚ ᱢᱟᱹᱱᱢᱤ ᱡᱟᱦᱟᱸ ᱫᱚ ᱵᱮᱼᱟᱹᱠᱤᱞᱟᱱ ᱢᱟᱹᱱᱢᱤ ᱠᱟᱱᱟ ᱠᱚ, ᱡᱟᱦᱟᱸ ᱱᱚᱰᱮ ᱠᱟᱹᱦᱱᱤ ᱨᱮ ᱞᱟᱹᱭ ᱠᱮᱫᱟᱭ ᱡᱮ ᱢᱟᱹᱡᱷᱤ ᱦᱟᱲᱟᱢ ᱟᱨ ᱠᱤᱥᱚᱱ ᱵᱟᱹᱵᱩ ᱡᱟᱦᱟᱸ ᱠᱤᱱ ᱜᱟᱞᱢᱟᱨᱟᱣᱮᱫ ᱛᱟᱦᱮᱸ ᱠᱟᱱᱟ᱾ ᱛᱚ ᱱᱚᱣᱟ ᱢᱟ ᱟᱹᱰᱤ ᱥᱟᱹᱨᱤ ᱠᱟᱛᱷᱟ ᱠᱟᱱᱟ ᱡᱮ ᱟᱵᱚᱣᱟᱜ ᱥᱚᱢᱟᱡᱽ ᱨᱮᱱ ᱡᱮ ᱱᱤᱛᱚᱜ ᱧᱮᱞᱚᱜ ᱠᱟᱱᱟ ᱡᱮ ᱡᱟᱦᱟᱸ ᱫᱚ ᱚᱞᱚᱜ ᱯᱟᱲᱦᱟᱣᱟᱱ ᱜᱤᱫᱟᱹᱨ ᱯᱤᱫᱟᱹᱨ ᱪᱤᱠᱟᱹᱜ ᱠᱟᱱᱟ, ᱦᱚᱲ ᱠᱚ ᱠᱚᱢ ᱪᱟᱞᱟᱜ ᱠᱟᱱᱟ᱾ ᱡᱮ ᱟᱵᱚᱨᱮᱱ ᱢᱟᱹᱭ ᱵᱟᱹᱵᱩ ᱛᱟᱠᱚ ᱡᱮ ᱥᱮᱪᱮᱫ ᱵᱟᱠᱚ ᱦᱟᱢᱮᱴᱮᱫ ᱠᱟᱱᱟ, ᱦᱮᱸ ᱥᱮ? ᱛᱚ 5, 6, 7, 8, ᱦᱮᱸ, ᱢᱟᱫᱽᱫᱷᱚᱢᱤᱠ ᱦᱚᱸ ᱵᱟᱠᱚ ᱯᱟᱲᱦᱟᱣ ᱮᱫ ᱠᱟᱱᱟ, ᱩᱪᱪᱚ ᱢᱟᱫᱽᱫᱷᱚᱢᱤᱠ ᱫᱚ ᱵᱟ ᱪᱮᱛᱟᱱ ᱥᱮᱫ ᱡᱟᱦᱟᱸ ᱯᱟᱲᱦᱟᱣ ᱢᱮᱱᱟᱜ ᱟᱠᱟᱫᱟ, ᱛᱚ ᱚᱱᱟ ᱠᱚᱦᱚᱸ ᱥᱮᱪᱮᱫ ᱜᱮ ᱵᱟᱠᱚ ᱦᱟᱢᱮᱴᱮᱫ ᱠᱟᱱᱟ᱾ ᱟᱨ ᱚᱱᱠᱟᱜᱮ ᱡᱮ ᱠᱚᱢ ᱩᱢᱮᱨ ᱨᱮᱠᱚ ᱪᱤᱠᱟᱹᱜ ᱠᱟᱱᱟ, ᱦᱮᱸ, ᱫᱩᱞᱟᱹᱲ ᱥᱟᱹᱜᱟᱹᱭ ᱨᱮᱠᱚ ᱡᱚᱯᱲᱟᱜ ᱠᱟᱱᱟ ᱟᱨ ᱚᱱᱟ ᱞᱮᱠᱟᱛᱮ ᱟᱠᱚᱣᱟᱜ ᱡᱤᱭᱚᱱ ᱰᱟᱦᱟᱨ ᱨᱮ ᱱᱚᱝᱠᱟᱱ ᱢᱤᱫᱴᱟᱝ ᱵᱮᱵᱟᱹᱲᱤᱡ ᱥᱮ ᱜᱷᱟᱨᱚᱸᱡᱽ ᱱᱟᱥᱟᱣ ᱨᱮᱱᱟᱜ ᱪᱤᱛᱟᱹᱨ ᱥᱮ ᱚᱱᱠᱟᱱᱟᱜ ᱠᱟᱹᱢᱤ ᱠᱚ ᱠᱚᱨᱟᱣᱮᱫ ᱠᱟᱱᱟ, ᱡᱟᱦᱟᱸ ᱫᱚ ᱧᱮᱞ ᱧᱟᱢᱚᱜ ᱠᱟᱱᱟ ᱡᱮ ᱠᱚᱢ ᱵᱚᱭᱮᱥ ᱨᱮᱜᱮ ᱫᱩᱞᱟᱹᱲ ᱥᱟᱹᱜᱟᱹᱭ ᱡᱚᱲᱟᱣ ᱠᱟᱛᱮᱫ ᱡᱮ, ᱦᱮᱸ, ᱵᱟᱹᱦᱩ ᱡᱟᱶᱟᱭᱚᱜ ᱠᱟᱱᱟ ᱠᱚ ᱥᱮ ᱵᱟᱹᱦᱩ ᱠᱚ ᱟᱹᱜᱩᱭᱮᱫ ᱠᱚᱣᱟ ᱥᱮ ᱠᱩᱲᱤ ᱜᱤᱫᱽᱨᱟᱹ ᱠᱚ ᱡᱟᱶᱟᱭᱚᱜ ᱠᱟᱱᱟ, ᱱᱚᱝᱠᱟᱱᱟᱜ ᱟᱭᱢᱟ ᱪᱤᱛᱟᱹᱨ ᱡᱮ ᱧᱮᱞ ᱧᱟᱢᱚᱜ ᱠᱟᱱᱟ᱾ ᱛᱚ ᱱᱚᱝᱠᱟ ᱞᱮᱠᱟᱛᱮ ᱡᱮ ᱩᱱᱠᱩ ᱢᱩᱫᱽᱨᱮ ᱜᱷᱟᱨᱚᱸᱡᱽ ᱨᱮ ᱡᱟᱦᱟᱸ ᱫᱚ ᱢᱮᱱᱟᱜᱼᱟ ᱟᱱᱟᱴ ᱮᱴᱠᱮᱴᱚᱬᱮ ᱥᱤᱨᱡᱟᱹᱜ ᱠᱟᱱᱟ, ᱴᱟᱠᱟ ᱯᱚᱭᱥᱟ ᱨᱮᱱᱟᱜ ᱚᱵᱷᱟᱵᱽ, ᱥᱟᱶᱛᱮ ᱡᱟᱦᱟᱸ ᱫᱚ ᱠᱟᱹᱢᱤ ᱠᱟᱹᱥᱱᱤ ᱨᱮᱱᱟᱜ ᱪᱟᱯ ᱛᱮ ᱠᱩᱲᱤ ᱜᱤᱫᱽᱨᱟᱹ ᱡᱟᱶᱟᱭ ᱚᱲᱟᱜ ᱨᱮ ᱵᱟᱭ ᱛᱟᱦᱮᱱ ᱠᱟᱱᱟ, ᱫᱟᱹᱲ ᱠᱟᱱᱟᱭ᱾ ᱛᱚ ᱚᱱᱟ ᱠᱚ ᱢᱩᱫᱽᱨᱮ ᱥᱮ ᱮᱴᱟᱜ ᱠᱚᱲᱟ ᱥᱟᱶᱛᱮ ᱟᱨᱦᱚᱸᱭ ᱟᱺᱜᱤᱨᱚᱜ ᱠᱟᱱᱟ᱾ ᱛᱚ ᱱᱚᱝᱠᱟᱱᱟᱜ ᱟᱭᱢᱟ ᱜᱷᱚᱴᱚᱱᱟ ᱠᱚ ᱜᱷᱚᱴᱟᱜ ᱠᱟᱱ ᱜᱮᱭᱟ ᱱᱟᱦᱟᱜ ᱚᱠᱛᱚ ᱨᱮ᱾ ᱦᱮᱸ, ᱱᱚᱣᱟ ᱫᱚ ᱢᱤᱫᱴᱟᱝ ᱜᱮ ᱠᱟᱨᱚᱱ ᱞᱟᱹᱭ ᱜᱟᱱᱚᱜᱼᱟ ᱡᱮ ᱥᱚᱴᱷᱤᱠ ᱥᱮᱪᱮᱫ ᱨᱮᱱᱟᱜ ᱚᱵᱷᱟᱵᱽ ᱥᱮ ᱚᱱᱠᱟᱱ ᱵᱟᱹᱲᱤᱡ ᱩᱭᱦᱟᱹᱨ ᱵᱷᱟᱵᱽᱱᱟ ᱟᱛᱮᱫ ᱢᱟ ᱡᱤᱭᱚᱱ ᱠᱷᱟᱸᱰᱟᱣ ᱨᱮᱱᱟᱜ ᱡᱟᱦᱟᱸ ᱠᱩᱨᱩᱢᱩᱴᱩ ᱥᱮ ᱨᱤᱠᱟᱹᱭᱮᱫ ᱛᱟᱵᱚᱱᱟ ᱠᱚ ᱟᱵᱚᱨᱮᱱ ᱵᱟᱹᱵᱩ ᱢᱟᱹᱭ ᱛᱟᱠᱚ᱾ ᱡᱟᱭᱦᱳᱠ, ᱱᱚᱣᱟ ᱨᱮᱱᱟᱜ ᱡᱟᱦᱟᱸ ᱠᱟᱹᱦᱱᱤ ᱵᱚᱱ ᱯᱟᱲᱦᱟᱣ ᱠᱮᱫᱟ, ᱛᱚ ᱱᱚᱸᱰᱮ ᱠᱷᱚᱱᱟᱜ ᱟᱹᱰᱤ ᱟᱭᱢᱟ ᱞᱮᱠᱟᱱᱟᱜ ᱠᱟᱛᱷᱟ ᱠᱚᱜᱮ ᱵᱟᱲᱟᱭ ᱞᱮᱠᱟᱱᱟᱜ ᱢᱮᱱᱟᱜ ᱟᱠᱟᱫᱟ᱾ ᱟᱨ ᱚᱱᱟ ᱠᱚ ᱠᱟᱛᱷᱟ ᱡᱮ ᱱᱚᱝᱠᱟ ᱵᱮᱵᱟᱹᱲᱤᱡ ᱠᱟᱹᱢᱤ ᱠᱷᱚᱱ ᱥᱟᱦᱟ ᱨᱮ ᱛᱟᱦᱮᱱ ᱞᱟᱹᱜᱤᱫ ᱛᱮ ᱥᱮᱪᱮᱫ ᱨᱮᱱᱟᱜ ᱠᱟᱛᱷᱟ ᱫᱚ ᱱᱚᱣᱟ ᱠᱟᱹᱦᱱᱤ ᱛᱟᱞᱟ ᱛᱮᱵᱚᱱ ᱵᱟᱲᱟᱭ ᱫᱟᱲᱮᱭᱟᱜ ᱠᱟᱱᱟ᱾ ᱢᱟ ᱮᱱᱠᱷᱟᱱ ᱱᱤᱛᱚᱜ ᱞᱮᱠᱟ ᱫᱚ ᱱᱚᱣᱟ ᱞᱟᱭᱤᱵᱷ ᱠᱞᱟᱥ ᱫᱚ ᱱᱚᱸᱰᱮ ᱜᱤᱧ ᱢᱩᱪᱟᱹᱫ ᱮᱫᱟ᱾ ᱯᱚᱨᱚᱵᱚᱨᱛᱤ ᱠᱷᱮᱛᱨᱮ ᱨᱮ ᱟᱨᱚ ᱮᱴᱟᱜ ᱠᱟᱹᱦᱱᱤ ᱵᱚᱱ ᱯᱟᱲᱦᱟᱜᱼᱟ᱾ ᱟᱨ ᱱᱚᱣᱟ ᱨᱮᱱᱟᱜ ᱡᱟᱦᱟᱸ ᱠᱩᱠᱞᱤ ᱥᱟᱠᱟᱢ ᱡᱟᱦᱟᱸ ᱠᱚ ᱯᱟᱲᱦᱟᱣ ᱦᱩᱭ ᱠᱟᱱᱟ, ᱢᱮᱱᱫᱚ ᱡᱟᱱᱦᱟᱯᱟ ᱟᱨ ᱱᱚᱣᱟ ᱵᱚᱱ ᱯᱟᱲᱦᱟᱣ ᱠᱮᱫᱟ ᱡᱮ ᱥᱟᱨᱡᱚᱢ ᱥᱟᱠᱟᱢ ᱪᱤᱨᱟᱹᱭᱮᱱᱟ᱾ ᱱᱚᱣᱟ ᱨᱮᱱᱟᱜ ᱡᱟᱦᱟᱸ MCQ type ᱠᱩᱠᱞᱤ ᱥᱮ ᱞᱟᱭᱤᱱ ᱛᱩᱞᱟᱹ ᱠᱩᱠᱞᱤ ᱚᱠᱟ ᱞᱮᱠᱟᱱᱟᱜ ᱦᱮᱡ ᱫᱟᱲᱮᱭᱟᱜᱼᱟ, ᱚᱱᱟ ᱠᱚ ᱠᱤᱱᱛᱩ ᱯᱚᱨᱚᱵᱚᱨᱛᱤ ᱥᱮᱫ ᱨᱮᱵᱚᱱ ᱜᱟᱞᱚᱪᱟ᱾ ᱦᱮᱸ, ᱛᱚ ᱢᱟ ᱮᱱᱠᱷᱟᱱ, ᱛᱚ ᱚᱱᱟ ᱞᱮᱠᱟᱛᱮ ᱱᱤᱛᱚᱜ ᱞᱟᱭᱤᱵᱷ ᱠᱞᱟᱥ ᱫᱚ ᱱᱚᱰᱮ ᱜᱤᱧ ᱢᱩᱪᱟᱹᱫᱮᱫ ᱛᱟᱵᱚᱱᱟ᱾